ᱥᱟᱹᱨᱤ ᱫᱷᱚᱨᱚᱢ ᱜᱮ ᱵᱟᱭ ᱠᱩᱥᱤᱭᱟᱜ᱾ ᱪᱮᱫᱟᱜ ᱵᱟᱭ ᱠᱩᱥᱤᱭᱟᱜ? ᱟᱫᱚ ᱞᱟᱹᱭ ᱢᱟᱭ ᱞᱟᱹᱭ ᱦᱚᱴᱚ ᱟᱹᱫᱤᱧᱟ, ᱢᱤᱛᱟᱹᱧ ᱠᱟᱱᱟ, "ᱤᱧ ᱫᱚ ᱵᱟᱹᱧ ᱛᱟᱦᱮᱱᱟ᱾" ᱟᱫᱚ ᱜᱷᱚᱴᱚᱱᱟ ᱢᱟᱲᱟᱝ ᱠᱷᱚᱱᱟᱜ ᱪᱮᱫ ᱪᱤᱠᱟᱹ ᱞᱮᱱᱟ? ᱩᱱᱤ ᱫᱚ ᱯᱟᱜᱽᱞᱟ ᱞᱮᱱ ᱛᱟᱦᱮᱸᱫ᱾ ᱛᱤᱱᱟᱹᱜ ᱫᱤᱱ ᱦᱩᱭᱱᱟ? 3 ᱪᱟᱸᱫᱚ ᱜᱟᱱᱮ ᱦᱩᱭ ᱞᱮᱱᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ, ᱟᱨ ᱚᱱᱟ ᱫᱚ ᱠᱟᱱᱟ ᱢᱤᱫ ᱡᱟᱭᱜᱟ ᱨᱮ ᱚᱱᱟ ᱜᱷᱚᱴᱚᱱᱟ ᱜᱷᱚᱴᱟᱣ ᱞᱮᱱᱟ᱾ ᱩᱱᱤ ᱨᱮᱱ ᱵᱟᱵᱟ ᱦᱚᱲ ᱛᱟᱭ, ᱩᱱᱤ ᱯᱟᱹᱥᱤ ᱜᱚᱡ ᱟᱠᱟᱱᱟ᱾ ᱟᱨ ᱚᱱᱟ ᱫᱚ ᱯᱩᱨᱟᱹ, ᱡᱩᱫᱤ ᱚᱱᱟ ᱵᱷᱤᱰᱤᱭᱳ ᱨᱮᱭᱟᱜ ᱯᱩᱨᱟᱹ ᱡᱩᱫᱤ ᱰᱤᱴᱮᱞᱥ ᱵᱟᱰᱟᱭ ᱥᱟᱱᱟᱭᱮᱫ ᱵᱚᱱ ᱠᱟᱱ ᱠᱷᱟᱡ, ᱛᱚᱵᱮ ᱵᱤᱨᱵᱟᱦᱟ ᱞᱟᱭᱤᱵᱷ ᱱᱤᱭᱩᱡᱽ ᱨᱮ ᱟᱵᱚ ᱪᱟᱞᱟᱣ ᱠᱟᱛᱮ ᱵᱚᱱ ᱧᱮᱞ ᱫᱟᱲᱮᱭᱟᱜᱼᱟ ᱚᱠᱟ ᱨᱮᱭᱟᱜ ᱵᱷᱤᱰᱤᱭᱳ ᱠᱟᱱᱟ, ᱚᱠᱟ ᱨᱮᱭᱟᱜ ᱫᱚ ᱵᱟᱝ ᱠᱟᱱᱟ᱾ ᱚᱱᱟᱨᱮ ᱥᱩᱵᱨᱚᱛ ᱠᱩᱢᱟᱨᱟᱜ ᱤᱭᱩᱴᱩᱵᱽ ᱪᱮᱱᱮᱞ ᱨᱮ ᱪᱟᱞᱟᱣ ᱠᱟᱛᱮ ᱛᱚᱵᱮ ᱱᱚᱣᱟ ᱨᱮᱭᱟᱜ ᱰᱤᱴᱮᱞᱥ ᱫᱚᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚ ᱱᱚᱣᱟ ᱵᱷᱤᱰᱤᱭᱳ ᱪᱮᱫ ᱤᱭᱟᱹᱛᱮ ᱤᱧ ᱫᱚ ᱟᱹᱜᱩ ᱠᱟᱛᱮ ᱟᱨᱦᱚᱸ ᱪᱮᱫᱟᱜ ᱨᱤᱯᱞᱟᱭ ᱵᱷᱤᱰᱤᱭᱳᱧ ᱵᱮᱱᱟᱣᱮᱫ ᱠᱟᱱᱟ? ᱛᱚ ᱱᱚᱣᱟ ᱵᱷᱤᱰᱤᱭᱳ ᱨᱮ ᱠᱩᱪ ᱛᱚ ᱜᱚᱲᱵᱚᱲ ᱢᱮᱱᱟᱜᱼᱟ᱾ ᱟᱨ ᱚᱱᱟ ᱫᱚ ᱪᱮᱫ ᱜᱚᱲᱵᱚᱲ ᱠᱟᱱᱟ? ᱢᱟᱱᱮ ᱤᱥᱟᱹᱭ ᱦᱚᱲ ᱫᱚᱠᱚ ᱫᱷᱳᱠᱟ ᱠᱚ ᱮᱢᱚᱜᱼᱟ᱾ ᱟᱫᱚ ᱱᱚᱣᱟ ᱵᱷᱤᱰᱤᱭᱳ ᱨᱮ ᱩᱱᱠᱩ ᱜᱮ ᱦᱟᱸᱜ ᱨᱤᱯᱞᱟᱭ ᱫᱚᱵᱚᱱ ᱮᱢᱟ ᱠᱚᱣᱟ, ᱡᱟᱦᱟᱸᱭ ᱫᱚ ᱱᱩᱠᱩ ᱠᱚ ᱨᱚᱲ ᱦᱚᱪᱚᱭᱮᱫ ᱠᱟᱱ᱾ ᱟᱫᱚ ᱚᱱᱟ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱫᱮᱞᱟ ᱛᱚᱵᱮ ᱚᱱᱟ ᱵᱷᱤᱰᱤᱭᱳ ᱵᱚᱱ ᱧᱮᱞᱟ ᱟᱨ ᱥᱟᱶ ᱥᱟᱶᱛᱮ ᱩᱱᱠᱩ ᱨᱤᱯᱞᱟᱭ ᱵᱚᱱ ᱮᱢ ᱛᱚᱨᱟ ᱟᱠᱚ ᱞᱮᱜᱮ᱾ ᱟᱫᱚ ᱪᱮᱫ ᱮ ᱞᱟᱹᱭ ᱦᱚᱴᱚᱣᱟᱫ ᱵᱤᱱᱟ? ᱪᱮᱫ ᱠᱚ ᱛᱟᱦᱮᱸ ᱞᱮᱱᱟ ᱜᱷᱚᱴᱚᱱᱟ ᱠᱚ ᱢᱟᱲᱟᱝ? ᱟᱹᱵᱤᱱ ᱵᱷᱤᱛᱤᱨ ᱥᱮ ᱠᱷᱟᱹᱯᱟᱹᱨᱤ ᱛᱟᱯᱟᱢ ᱚᱱᱠᱟ ᱪᱮᱫ ᱛᱟᱦᱮᱸ ᱞᱮᱱᱟ? ᱚᱱᱟ ᱦᱚᱸ ᱵᱟᱝ, ᱪᱮᱫ ᱦᱚᱸ ᱵᱟᱝ᱾ ᱟᱨ ᱪᱤᱠᱟᱹᱛᱮ ᱟᱡ ᱫᱚ ᱯᱟᱹᱥᱤ ᱜᱚᱡ ᱮᱱᱟ ᱟᱡ ᱫᱚ? ᱚᱱᱮ ᱞᱟᱹᱭᱟᱫ ᱫᱤᱧ ᱫᱚ ᱢᱮᱱᱟ, ᱤᱧ ᱫᱚ ᱚᱱᱟ ᱨᱮᱫᱚ ᱵᱟᱹᱧ ᱵᱚᱞᱚᱱᱟ, ᱤᱧ ᱫᱚ ᱟᱭᱳ ᱛᱟᱠᱚ ᱴᱷᱮᱱᱤᱧ ᱪᱟᱞᱟᱜ ᱠᱟᱱᱟ ᱱᱤᱭᱟᱹ᱾ ᱚᱠᱟᱨᱮ ᱟᱭᱳ ᱛᱟᱠᱚ ᱫᱚ, ᱚᱠᱟᱨᱮ? ᱟᱫᱚ ᱟᱡ ᱟᱭᱳ ᱛᱟᱠᱚ ᱢᱟᱲᱟᱝ ᱨᱮᱠᱚ ᱜᱚᱡ ᱟᱠᱟᱱ ᱫᱚ᱾ ᱛᱚᱵᱮ ᱡᱟᱦᱟᱸᱭ ᱯᱟᱹᱥᱤ ᱜᱚᱡ ᱟᱠᱟᱱ, ᱩᱱᱤ ᱨᱮᱱ ᱮᱨᱟ ᱪᱮᱫ ᱮ ᱢᱮᱱᱮᱫ ᱠᱟᱱᱟ? ᱩᱱᱤ ᱱᱚᱣᱟ ᱠᱟᱛᱷᱟᱭ ᱨᱚᱲᱮᱫ ᱠᱟᱱᱟ, ᱜᱤᱨᱡᱟᱹ ᱨᱮ ᱥᱮᱱ ᱠᱟᱛᱮ ᱩᱱᱤ ᱫᱚ ᱪᱮᱫ ᱮ ᱪᱤᱠᱟᱹᱭᱮᱫ ᱠᱟᱱᱟ, ᱢᱟᱱᱮ ᱟᱡ ᱨᱮᱱ ᱵᱟᱵᱟ ᱦᱚᱲ ᱛᱟᱭ ᱫᱚ ᱵᱟᱭ ᱠᱩᱥᱤᱜ ᱠᱟᱱᱟ᱾ ᱟᱨ ᱚᱱᱟ ᱤᱭᱟᱹ ᱛᱮᱜᱮ ᱩᱱᱤ ᱫᱚ ᱵᱟᱭ ᱠᱩᱥᱤᱜ ᱠᱟᱱ ᱤᱭᱟᱹᱛᱮ ᱩᱱᱤ ᱫᱚ ᱯᱟᱹᱥᱤ ᱜᱚᱡᱚᱜ ᱠᱟᱱᱟᱭ᱾ ᱢᱮᱱᱠᱷᱟᱱ ᱟᱡ ᱨᱮᱱ ᱮᱨᱟ, ᱱᱩᱭ ᱵᱟᱵᱟ ᱦᱚᱲ ᱨᱮᱱ ᱮᱨᱟ, ᱚᱠᱚᱭ ᱫᱚ ᱟᱡ ᱨᱮᱱ ᱡᱟᱶᱟᱭ ᱯᱟᱹᱥᱤ ᱜᱚᱡᱚᱜ ᱠᱟᱱᱟ ᱦᱟᱸᱜ, ᱩᱱᱤ ᱨᱮᱱ ᱮᱨᱟ ᱛᱟᱭ ᱜᱮ ᱟᱨ ᱟᱡ ᱨᱮᱱ ᱜᱤᱫᱽᱨᱟᱹ, ᱩᱱᱠᱩ ᱫᱚᱠᱚ ᱥᱮ ᱩᱱᱠᱤᱱ ᱫᱚᱠᱤᱱ ᱠᱩᱥᱤ ᱜᱮᱭᱟ ᱠᱤᱱ᱾ ᱤᱥᱟᱹᱭᱟᱜ ᱜᱤᱨᱡᱟᱹ ᱨᱮ ᱥᱮᱱ ᱠᱟᱛᱮ ᱩᱱᱠᱤᱱ ᱫᱚᱠᱤᱱ ᱜᱤᱨᱡᱟᱹ ᱨᱮᱠᱤᱱ ᱥᱮᱞᱮᱫᱚᱜᱼᱟ ᱦᱟᱯᱲᱟᱢ ᱠᱚ ᱥᱟᱶᱛᱮ ᱜᱟᱯᱟᱞᱢᱟᱨᱟᱣ ᱠᱟᱛᱮ᱾ ᱢᱮᱱᱠᱷᱟᱱ ᱟᱡ ᱨᱮᱱ ᱵᱟᱵᱟ ᱦᱚᱲᱮ ᱯᱟᱜᱽᱞᱟᱜ ᱠᱟᱱᱟ, ᱚᱱᱟ ᱧᱮᱞᱛᱮ ᱱᱩᱭ ᱫᱚ ᱪᱮᱫ ᱪᱤᱠᱟᱹᱭᱮᱫ ᱠᱟᱱᱟ, ᱟᱡ ᱨᱮᱱ ᱟᱭᱳ ᱦᱚᱲ ᱥᱮ ᱟᱡ ᱨᱮᱱ ᱮᱨᱟ ᱪᱮᱫ ᱪᱤᱠᱟᱹᱭᱮᱫ ᱠᱟᱱᱟ, ᱱᱩᱭ ᱚᱸᱰᱮ ᱤᱫᱤ ᱞᱮᱠᱷᱟᱡ ᱯᱟᱥᱮᱡ ᱢᱚᱡᱚᱜ, ᱚᱱᱟ ᱤᱭᱟᱹ ᱛᱮᱜᱮ ᱱᱩᱭ ᱫᱚ ᱚᱱᱟ ᱠᱚ ᱜᱩᱱᱟᱹᱱ ᱞᱟᱦᱟ ᱠᱟᱛᱮ ᱤᱫᱤᱭᱮᱫᱮ ᱠᱟᱱᱟ᱾ ᱚᱠᱟᱨᱮ? ᱤᱥᱟᱹᱭᱟᱜ ᱪᱟᱨᱪ ᱨᱮ᱾ ᱡᱚᱠᱷᱚᱱ ᱚᱸᱰᱮ ᱵᱩᱡᱷᱟᱹᱣ ᱧᱟᱢ ᱫᱟᱲᱮᱭᱟᱜ ᱠᱟᱱᱟᱭ ᱚᱠᱚᱭ ᱫᱚ ᱟᱡ ᱨᱮᱱ ᱡᱟᱶᱟᱭ, ᱛᱚ ᱩᱱᱤ ᱫᱚᱭ ᱢᱮᱱᱮᱫ ᱠᱟᱱᱟ ᱡᱮ ᱤᱧ ᱫᱚ ᱪᱮᱫᱟᱜ ᱱᱚᱸᱰᱮ ᱠᱚ ᱟᱹᱜᱩᱭᱮᱫᱤᱧ ᱠᱟᱱᱟ᱾ ᱢᱮᱱᱠᱷᱟᱱ ᱩᱱᱤ ᱫᱚ ᱚᱸᱰᱮ ᱠᱷᱚᱱᱮ ᱯᱷᱟᱨᱟᱠᱚᱜ ᱠᱟᱱᱟ, ᱢᱟᱱᱮ ᱵᱟᱭ ᱠᱩᱥᱤᱭᱟᱜ ᱠᱟᱱᱟ, ᱢᱟᱱᱮ ᱤᱥᱟᱹᱭ ᱫᱷᱚᱨᱚᱢ ᱫᱚ ᱮᱠᱪᱩᱭᱮᱞᱤ ᱵᱟᱭ ᱠᱩᱥᱤᱭᱟᱜ ᱠᱟᱱᱟ᱾ ᱟᱫᱚ ᱱᱚᱣᱟ ᱜᱮ ᱤᱧ ᱱᱚᱣᱟ ᱨᱮ ᱥᱟᱸᱫᱮᱥ ᱱᱤᱭᱟᱹ ᱜᱤᱧ ᱮᱢᱚᱜ ᱠᱟᱱᱟ, ᱟᱯᱮ ᱡᱟᱦᱟᱸᱭ ᱠᱟᱱ ᱜᱮᱯᱮ, ᱛᱚ ᱢᱟᱲᱟᱝ ᱨᱮ ᱜᱟᱯᱟᱞᱢᱟᱨᱟᱣ ᱠᱟᱛᱮ ᱜᱮ, ᱢᱤᱫ ᱦᱚᱲᱟᱜ ᱢᱮᱱ ᱡᱚᱝᱟᱜ ᱞᱮᱠᱟ ᱛᱮᱫᱚ ᱵᱟᱝ, ᱵᱟᱱᱟ ᱦᱚᱲ ᱡᱩᱨᱤᱜ ᱡᱟᱹᱨᱩᱲᱟ᱾ ᱵᱟᱱᱟ ᱦᱚᱲᱟᱜ ᱠᱟᱛᱷᱟ ᱜᱟᱯᱟᱞᱢᱟᱨᱟᱣ ᱡᱩᱠᱛᱤ ᱡᱟᱹᱨᱩᱲᱟ᱾ ᱡᱩᱫᱤ ᱵᱟᱱᱟ ᱦᱚᱲᱟᱜ ᱠᱟᱛᱷᱟ ᱡᱩᱫᱤ ᱜᱟᱯᱟᱞᱢᱟᱨᱟᱣ ᱨᱮ ᱡᱩᱫᱤ ᱡᱩᱠᱛᱤᱭᱮᱱᱟ, ᱛᱚᱵᱮ ᱠᱷᱟᱱ ᱢᱤᱫ ᱮᱴᱟᱜᱟᱜ ᱫᱷᱚᱨᱚᱢ ᱫᱚᱢ ᱪᱚᱭᱮᱥ ᱫᱟᱲᱮᱭᱟᱜᱼᱟᱢ᱾ ᱟᱢ ᱡᱩᱫᱤ ᱤᱥᱟᱹᱭ ᱫᱷᱚᱨᱚᱢ ᱨᱮᱢ ᱵᱚᱞᱚᱜ ᱠᱟᱱᱟ, ᱢᱤᱫ ᱦᱚᱲ ᱫᱚᱭ ᱠᱩᱥᱤᱭᱟᱜ ᱠᱟᱱᱟ ᱟᱨ ᱢᱤᱫ ᱦᱚᱲ ᱫᱚ ᱵᱟᱭ ᱠᱩᱥᱤᱭᱟᱜ ᱠᱟᱱᱟ, ᱛᱚᱵᱮ ᱠᱷᱟᱱ ᱫᱚ ᱵᱟᱝ ᱡᱩᱨᱤᱜ ᱜᱮᱭᱟ᱾ ᱡᱩᱫᱤ ᱯᱮ ᱪᱟᱞᱟᱜ ᱠᱟᱱ ᱠᱷᱟᱡ ᱫᱚ ᱪᱟᱞᱟᱣ ᱩᱛᱟᱹᱨᱚᱜ ᱯᱮ, ᱟᱨ ᱚᱸᱰᱮ ᱫᱚ ᱟᱞᱚ ᱯᱮ ᱦᱟᱱᱛᱮ ᱱᱟᱛᱮ ᱵᱟᱲᱟᱭᱟ᱾ ᱟᱨ ᱵᱟᱝᱠᱷᱟᱡ ᱚᱠᱚᱭᱟᱜ ᱥᱚᱢᱟᱡᱽ ᱵᱚᱫᱱᱟᱢᱚᱜ, ᱚᱠᱚᱭᱟᱜ ᱫᱷᱚᱨᱚᱢ ᱵᱚᱫᱱᱟᱢᱚᱜ? ᱢᱮᱱᱠᱷᱟᱱ ᱟᱛᱨᱟ ᱨᱮ ᱟᱯᱮ ᱫᱚ ᱢᱤᱫ ᱦᱚᱲ ᱠᱩᱥᱤᱜ ᱠᱟᱱᱟ ᱟᱨ ᱢᱤᱫ ᱦᱚᱲ ᱫᱚ ᱵᱟᱭ ᱠᱩᱥᱤᱜ ᱠᱟᱱᱟ, ᱛᱚ ᱱᱚᱸᱰᱮ ᱫᱚ ᱚᱠᱚᱭᱟᱜ ᱫᱷᱚᱨᱚᱢ ᱵᱚᱫᱱᱟᱢᱚᱜ ᱠᱟᱱᱟ? ᱟᱢᱮᱢ ᱠᱩᱥᱤᱭᱟᱜ ᱠᱟᱱ ᱛᱮᱜᱮ ᱵᱚᱞᱮ ᱪᱮᱫ ᱟᱢᱨᱮᱱ ᱵᱟᱵᱟ ᱦᱚᱲ ᱵᱟᱭ ᱠᱩᱥᱤᱜ ᱠᱟᱱᱟ, ᱟᱨ ᱟᱢᱨᱮᱱ ᱵᱟᱵᱟ ᱦᱚᱲ ᱵᱟᱭ ᱠᱩᱥᱤᱜ ᱠᱟᱱᱟ, ᱟᱨ ᱟᱢ ᱫᱚ ᱤᱥᱟᱹᱭᱟᱜ ᱜᱤᱨᱡᱟᱹ ᱨᱮ ᱥᱮᱱ ᱠᱟᱛᱮ ᱟᱢ ᱫᱚ ᱢᱚᱡᱚᱜ ᱟᱭ ᱢᱮᱱᱛᱮᱢ ᱠᱩᱥᱤᱜ ᱠᱟᱱᱟ, ᱛᱚ ᱢᱚᱡᱚᱜ ᱜᱮᱭᱟᱭ, ᱵᱟᱝ ᱫᱚ ᱵᱟᱝ, ᱢᱮᱱᱠᱷᱟᱱ ᱵᱟᱱᱟ ᱦᱚᱲ ᱪᱮᱫᱟᱜ ᱵᱟᱵᱮᱱ ᱢᱤᱞᱟᱹᱣ ᱞᱮᱱᱟ? ᱠᱤᱱᱛᱩ ᱩᱱᱤ ᱡᱚᱴᱮᱫ ᱢᱟ ᱵᱟᱝ ᱜᱟᱱᱚᱜ ᱠᱟᱱᱟ᱾ ᱛᱚ ᱩᱱᱠᱤᱱ ᱟᱠᱚ ᱫᱷᱚᱨᱚᱢ ᱴᱷᱮᱱ ᱞᱮ ᱵᱷᱮᱡᱟ ᱞᱮᱫ ᱠᱤᱱᱟ, ᱴᱷᱤᱠ ᱜᱮᱭᱟ, ᱟᱯᱟᱱ ᱟᱹᱯᱤᱱ ᱫᱷᱚᱨᱚᱢ ᱫᱚᱵᱚᱱ ᱠᱩᱥᱤᱭᱟᱜ ᱠᱟᱱᱟ ᱥᱟᱶᱛᱟ ᱨᱮ, ᱚᱠᱚᱭ ᱚᱠᱟᱨᱮ ᱪᱟᱞᱟᱜᱼᱟ ᱡᱳᱨ ᱫᱚ ᱦᱟᱸᱜ ᱵᱟᱝ ᱠᱟᱱᱟ, ᱚᱠᱚᱭ ᱚᱠᱟ ᱫᱷᱚᱨᱚᱢ ᱠᱩᱥᱤᱭᱟᱜᱼᱟ ᱟᱡ ᱚᱱᱟᱨᱮ ᱛᱟᱦᱮᱸ ᱫᱟᱲᱮᱭᱟᱜᱼᱟ᱾ ᱱᱩᱠᱩ ᱚᱠᱟ ᱠᱚ ᱨᱚᱲᱮᱫ ᱠᱟᱱ, ᱱᱚᱣᱟ ᱠᱟᱛᱷᱟ ᱥᱟᱹᱨᱤ ᱜᱮᱭᱟ ᱥᱮ ᱵᱟᱝ? ᱛᱚ ᱤᱧᱟᱹᱜ ᱦᱩᱫᱤᱥ ᱨᱮ ᱞᱮᱠᱟ ᱛᱮᱫᱚ ᱱᱚᱣᱟ ᱠᱟᱛᱷᱟ ᱥᱟᱹᱨᱤ ᱜᱮᱭᱟ᱾ ᱟᱨ ᱚᱱᱟ ᱫᱚ ᱪᱮᱫ ᱞᱮᱠᱟᱛᱮ? ᱟᱢ ᱡᱟᱦᱟᱸᱴᱟᱜ ᱫᱷᱚᱨᱚᱢᱮᱢ ᱟᱯᱱᱟᱨ, ᱟᱯᱱᱟᱨ ᱢᱮ᱾ ᱟᱢ ᱡᱚᱠᱷᱚᱱ ᱢᱚᱡᱮᱢ ᱛᱟᱦᱮᱱᱟ ᱮᱱᱮᱡ ᱜᱮ, ᱟᱞᱮ ᱫᱚ ᱪᱤᱠᱟ ᱢᱮᱭᱟᱞᱮ? ᱟᱢ ᱡᱩᱫᱤ ᱥᱩᱞᱩᱠ ᱥᱟᱱᱛᱤ ᱨᱮ ᱡᱩᱫᱤ ᱛᱟᱦᱮᱱᱮᱢ ᱠᱷᱚᱡᱚᱜ ᱠᱟᱱ ᱠᱷᱟᱡ, ᱛᱚ ᱟᱯᱱᱟᱨ ᱢᱮ ᱫᱷᱚᱨᱚᱢ᱾ ᱚᱱᱟ ᱤᱭᱟᱹ ᱛᱮᱜᱮ ᱩᱱᱠᱩ ᱫᱚᱠᱚ ᱠᱩᱞ ᱞᱮᱫ ᱠᱤᱱᱟ ᱤᱥᱟᱹᱭ ᱫᱷᱚᱨᱚᱢ ᱛᱮ ᱪᱟᱞᱟᱜ ᱞᱟᱹᱜᱤᱫ ᱥᱮ ᱤᱥᱟᱹᱭ ᱫᱷᱚᱨᱚᱢ ᱟᱯᱱᱟᱨ ᱞᱟᱹᱜᱤᱫ᱾ ᱱᱚᱣᱟ ᱞᱟᱹᱜᱤᱫ ᱛᱮᱜᱮ ᱱᱩᱠᱩ ᱫᱚᱠᱚ ᱠᱩᱞ ᱞᱮᱫ ᱠᱚᱣᱟ᱾ ᱡᱟᱦᱟᱸ ᱞᱮᱠᱟ ᱱᱩᱭ ᱯᱟᱜᱽᱞᱟᱜ ᱠᱟᱱᱟ, ᱟᱹᱛᱩ ᱦᱚᱲ ᱠᱚ ᱥᱟᱞᱟᱜ ᱯᱚᱨᱟᱢᱚᱨᱥᱚ ᱞᱮᱫᱼᱟ ᱵᱮᱱ, ᱵᱚᱝᱥᱚ ᱚᱝᱥᱚ ᱥᱟᱞᱟᱜ ᱵᱮᱱ ᱯᱚᱨᱟᱢᱚᱨᱥᱚ ᱞᱮᱫᱼᱟ? ᱵᱟᱝ, ᱵᱟᱞᱮ ᱞᱟᱹᱭ ᱠᱟᱜ ᱠᱚᱣᱟ, ᱤᱧ ᱜᱤᱧ ᱵᱷᱩᱞ ᱟᱠᱟᱫ ᱛᱚ᱾ ᱥᱩᱵᱨᱚᱛ ᱠᱩᱢᱟᱨ ᱫᱚ ᱩᱱᱤᱭᱮ ᱠᱩᱞᱤᱭᱮᱫᱮ ᱠᱟᱱᱟ, ᱚᱠᱚᱭ ᱫᱚ ᱩᱱᱤ ᱨᱮᱱ ᱮᱨᱟ᱾ ᱛᱚ ᱩᱱᱤ ᱨᱮᱱ ᱮᱨᱟ ᱫᱚ ᱱᱚᱣᱟ ᱠᱟᱛᱷᱟᱭ ᱠᱩᱞᱤ ᱠᱮᱫᱮᱭᱟ, ᱟᱢ ᱫᱚ ᱟᱛᱳ ᱨᱮᱱ ᱦᱚᱲᱮᱢ ᱠᱷᱚᱵᱚᱨᱟᱫ ᱠᱚ ᱛᱟᱦᱮᱸᱫ ᱜᱮᱭᱟ ᱥᱮ ᱯᱚᱨᱟᱢᱚᱨᱥᱚᱢ ᱦᱟᱛᱟᱣ ᱞᱮᱫ ᱜᱮᱭᱟ? ᱛᱚ ᱱᱩᱭ ᱟᱭᱳ ᱦᱚᱲᱮ ᱢᱮᱱ ᱠᱮᱫᱟ, ᱵᱟᱝ, ᱵᱟᱹᱧ ᱦᱟᱛᱟᱣ ᱠᱟᱫᱟ, ᱥᱮ ᱫᱩᱠ ᱨᱮ ᱢᱮᱱᱟᱭᱟ, ᱚᱱᱟ ᱠᱷᱟᱹᱛᱤᱨ ᱛᱮ ᱩᱱᱤ ᱫᱚ ᱯᱚᱨᱟᱢᱚᱨᱥᱚ ᱵᱟᱭ ᱦᱟᱛᱟᱣ ᱠᱟᱫᱟ᱾ ᱛᱚ ᱱᱚᱰᱮ ᱱᱩᱭ ᱵᱤᱱᱟᱹ ᱠᱩᱞᱤ ᱵᱩᱡᱷᱟᱹᱣ ᱠᱟᱛᱮ ᱤᱥᱟᱹᱭ ᱫᱷᱚᱨᱚᱢ ᱨᱮ ᱪᱟᱞᱟᱣ ᱞᱮᱱᱟ᱾ ᱟᱡᱨᱮᱱ ᱮᱨᱟᱭ ᱠᱩᱥᱤᱜ ᱠᱟᱱᱟ, ᱢᱮᱱᱠᱷᱟᱱ ᱟᱡᱨᱮᱱ ᱡᱟᱶᱟᱭ ᱵᱟᱭ ᱠᱩᱥᱤᱜ ᱠᱟᱱᱟ᱾ ᱛᱚ ᱱᱚᱰᱮ ᱫᱚ ᱟᱹᱠᱤᱱᱟᱜ ᱠᱟᱛᱷᱟ ᱟᱜᱟᱲ ᱵᱤᱜᱟᱲ ᱜᱮᱭᱟ, ᱵᱟᱝ ᱡᱩᱨᱤᱜ ᱠᱟᱱ ᱛᱟᱹᱠᱤᱱᱟ᱾ ᱛᱚ ᱟᱡ ᱵᱟᱹᱦᱩ ᱫᱚ ᱱᱚᱣᱟ ᱠᱟᱛᱷᱟᱭ ᱨᱚᱲ ᱮᱫᱟ, ᱵᱤᱱᱟᱹ ᱯᱚᱨᱟᱢᱚᱨᱥᱚ ᱛᱮ ᱟᱞᱮ ᱫᱚᱞᱮ ᱪᱟᱞᱟᱣ ᱞᱮᱱᱟ᱾ ᱛᱚ ᱱᱚᱝᱠᱟᱱ ᱠᱟᱛᱷᱟᱭ ᱨᱚᱲ ᱦᱚᱪᱚᱭᱮᱫ ᱠᱟᱱᱟ᱾ ᱟᱨᱦᱚᱸ ᱢᱤᱫ ᱡᱟᱭᱜᱟ ᱨᱮ ᱱᱚᱣᱟ ᱠᱟᱛᱷᱟᱭ ᱨᱚᱲ ᱦᱚᱪᱚᱭᱮᱫᱟ, ᱛᱚ ᱚᱱᱟ ᱫᱮᱞᱟ ᱵᱚᱱ ᱟᱸᱡᱚᱢ ᱠᱟᱜ ᱞᱮᱜᱮ᱾ ᱟᱪᱪᱷᱟ, ᱱᱚᱣᱟ ᱤᱥᱟᱹᱭ ᱫᱷᱚᱨᱚᱢ ᱵᱤᱱ ᱦᱟᱛᱟᱣ ᱠᱮᱜᱼᱟ, ᱱᱚᱣᱟ ᱵᱩᱫᱷᱤ ᱫᱤᱥᱟᱹ ᱚᱠᱟᱨᱮ, ᱱᱚᱣᱟ ᱴᱚᱞᱟ ᱨᱮᱱ ᱦᱚᱲ ᱠᱚ ᱮᱢᱟᱫ ᱵᱤᱱᱟ ᱥᱮ ᱮᱴᱟᱜ ᱴᱚᱞᱟ ᱨᱮᱱ ᱦᱚᱲ ᱠᱚ ᱮᱢᱟᱫ ᱵᱤᱱᱟ? ᱱᱚᱣᱟ ᱴᱚᱞᱟ ᱨᱮᱱ ᱟᱨ ᱚᱱᱟ ᱡᱷᱩᱨᱤᱭᱟᱹ ᱠᱚᱨᱮᱱ ᱠᱚ, ᱱᱚᱰᱮ ᱵᱚᱞᱚᱱ ᱢᱮᱥᱮ, ᱯᱟᱪᱮ ᱱᱟᱦᱟᱜ ᱮ ᱵᱮᱥᱚᱜᱼᱟ᱾ ᱚᱠᱚᱭ ᱞᱟᱹᱭᱟᱫ ᱵᱤᱱᱟ? ᱚᱱᱟ ᱟᱹᱛᱩ ᱠᱚᱨᱮᱱ ᱦᱚᱸ ᱠᱚ ᱞᱟᱹᱭᱟᱫᱤᱧ ᱛᱟᱦᱮᱸᱫ᱾ ᱱᱚᱰᱮ ᱪᱮᱫ ᱤᱭᱟᱹᱛᱮ ᱱᱚᱝᱠᱟᱱ ᱠᱟᱛᱷᱟᱭ ᱨᱚᱲ ᱠᱮᱫᱟ ᱟᱨ ᱦᱟᱸᱰᱮ ᱫᱚ ᱪᱮᱫᱟᱜ ᱵᱟᱝ ᱡᱩᱨᱤ ᱞᱮᱱᱟ ᱟᱨ ᱱᱚᱰᱮ ᱫᱚ ᱪᱮᱫᱟᱜ ᱩᱞᱴᱟᱹ ᱯᱟᱞᱴᱟᱭ ᱠᱟᱛᱷᱟ ᱠᱮᱫᱟ? ᱢᱟᱱᱮ ᱟᱵᱚ ᱱᱚᱰᱮ ᱵᱚᱱ ᱦᱩᱫᱤᱥ ᱢᱟ, ᱱᱩᱠᱤᱱ ᱫᱚ ᱥᱟᱞᱦᱟ ᱜᱮᱠᱤᱱ ᱛᱟᱦᱮᱸ ᱠᱟᱱᱟ᱾ ᱪᱮᱫᱟᱜ ᱡᱮ ᱱᱩᱭ ᱟᱡ ᱨᱮᱱ ᱮᱨᱟ ᱪᱮᱫ ᱠᱟᱛᱷᱟᱭ ᱨᱚᱲ ᱮᱫᱟ? ᱦᱟᱸᱰᱮ ᱫᱚ ᱵᱤᱱᱟᱹ ᱯᱚᱨᱟᱢᱚᱨᱥᱚ, ᱢᱮᱛᱟᱜ ᱢᱮ ᱵᱤᱱᱟᱹ ᱠᱩᱞᱤ ᱠᱟᱛᱮ ᱮ ᱪᱟᱞᱟᱣ ᱞᱮᱱᱟ᱾ ᱟᱨ ᱱᱚᱰᱮ ᱫᱚ ᱞᱟᱹᱭ ᱮᱫᱟ, ᱟᱞᱮ ᱟᱥᱯᱟᱥ ᱨᱮᱱ ᱦᱚᱲ ᱠᱚ ᱱᱚᱣᱟ ᱠᱚ ᱨᱚᱲ ᱨᱩᱣᱟᱹᱲᱟᱫ ᱞᱤᱧᱟᱹ, ᱟᱢᱨᱮᱱ ᱵᱟᱵᱟ ᱦᱚᱲ ᱡᱩᱫᱤ ᱢᱚᱡᱚᱜ ᱮ ᱢᱮᱱᱮᱫ ᱠᱟᱱ ᱠᱷᱟᱡ, ᱛᱚ ᱩᱱᱤ ᱫᱚ ᱤᱥᱟᱹᱭ ᱦᱚᱲᱟᱜ ᱜᱤᱨᱡᱟᱹ ᱨᱮ ᱚᱸᱰᱮ ᱵᱮᱱ ᱤᱫᱤ ᱞᱮᱠᱷᱟᱡ, ᱥᱮ ᱚᱸᱰᱮᱢ ᱤᱫᱤ ᱞᱮᱠᱷᱟᱡ, ᱟᱢᱨᱮᱱ ᱵᱟᱵᱟ ᱦᱚᱲ ᱡᱟᱹᱨᱩᱲᱮ ᱢᱚᱡᱚᱜᱼᱟ᱾ ᱚᱱᱟ ᱫᱚ ᱱᱩᱠᱩ ᱴᱚᱞᱟ ᱨᱮᱱ ᱦᱚᱲ, ᱚᱱᱟ ᱟᱥᱯᱟᱥ ᱨᱮᱱ, ᱚᱱᱟ ᱮᱨᱤᱭᱟ ᱨᱮᱱ ᱦᱚᱲ ᱠᱚ ᱵᱩᱫᱽᱫᱷᱤ ᱜᱮᱭᱟᱱ ᱠᱚ ᱮᱢ ᱠᱟᱣᱫᱮᱭᱟ᱾ ᱛᱚ ᱦᱟᱸᱰᱮᱱᱟᱜ ᱨᱚᱲ ᱟᱨ ᱱᱚᱰᱮᱱᱟᱜ ᱨᱚᱲ ᱮᱠᱟᱞ ᱜᱮ ᱵᱟᱝ ᱡᱩᱨᱤᱜ ᱠᱟᱱᱟ᱾ ᱛᱚ ᱱᱚᱝᱠᱟ ᱫᱚ ᱪᱮᱫᱟᱜ ᱦᱩᱭᱩᱜ ᱠᱟᱱᱟ? ᱪᱮᱫ ᱤᱭᱟᱹᱛᱮ ᱱᱚᱝᱠᱟ ᱫᱚ ᱦᱩᱭᱩᱜ ᱠᱟᱱᱟ? ᱪᱮᱫ ᱟᱵᱚ ᱤᱥᱟᱹᱭ ᱦᱚᱲ ᱠᱚ ᱴᱷᱟᱴᱴᱟᱭᱮᱫ ᱵᱚᱱᱟ? ᱪᱮᱫ ᱫᱤᱥᱚᱢ ᱨᱮᱱ ᱦᱚᱲ ᱠᱚ ᱴᱷᱟᱴᱴᱟᱭᱮᱫ ᱵᱚᱱᱟ? ᱪᱮᱫ ᱱᱩᱠᱩ ᱫᱚ ᱪᱮᱫ ᱠᱚ ᱪᱤᱠᱟ ᱠᱟᱱᱟ? ᱪᱮᱫ ᱠᱚ ᱠᱷᱮᱞᱳᱰ ᱠᱟᱱᱟ? ᱛᱚ ᱫᱮᱞᱟ ᱟᱨᱦᱚᱸ ᱵᱚᱱ ᱟᱸᱡᱚᱢ ᱠᱟᱜ ᱞᱮᱜᱮ ᱚᱱᱟ ᱴᱚᱞᱟ ᱨᱮᱱ ᱥᱮ ᱚᱱᱟ ᱥᱩᱨ ᱥᱩᱨ ᱨᱮᱱ ᱦᱚᱲ, ᱚᱱᱟ ᱮᱨᱤᱭᱟ ᱨᱮᱱ ᱦᱚᱲ ᱪᱮᱫ ᱠᱚ ᱢᱮᱱᱫᱟ, ᱫᱮᱞᱟ ᱚᱱᱛᱮ ᱦᱚᱸᱵᱚᱱ ᱞᱟᱜᱟ ᱞᱮᱜᱮ᱾ ᱟᱡ ᱟᱠᱚ ᱠᱚ ᱥᱟᱞᱟᱜ ᱡᱟᱦᱟᱱᱟᱜ ᱜᱮ ᱟᱡ ᱵᱟᱹᱦᱩ ᱮᱨᱟ ᱛᱟᱭ ᱯᱚᱨᱟᱢᱚᱨᱥᱚᱭ ᱦᱟᱛᱟᱣ ᱠᱮᱜᱼᱟ, ᱛᱚ ᱟᱨᱦᱚᱸᱭ ᱨᱩᱣᱟᱹᱲ ᱦᱮᱡ ᱮᱱᱟ ᱟᱞᱮ ᱴᱷᱮᱱ, ᱯᱟᱸᱪ ᱯᱚᱧᱪᱟᱭᱮᱛ ᱴᱷᱮᱱ, ᱢᱮᱱᱟ, "ᱵᱟᱵᱟ, ᱱᱚᱝᱠᱟ ᱵᱟᱹᱧ ᱪᱟᱞᱟᱣ ᱞᱮᱱ ᱜᱮᱭᱟ ᱫᱷᱚᱨᱚᱢ ᱵᱟᱹᱜᱤ ᱠᱟᱛᱮ, ᱛᱚ ᱟᱯᱮ ᱴᱷᱮᱱ ᱜᱤᱧ ᱜᱤᱰᱤ ᱜᱚᱫᱚᱜ ᱠᱟᱱᱟ, ᱢᱟ ᱤᱧ ᱪᱤᱠᱟᱹᱛᱮ ᱱᱚᱣᱟ ᱫᱩᱠ ᱠᱷᱚᱱ ᱚᱣᱟᱨ ᱠᱟᱹᱧ ᱯᱮ᱾" ᱛᱚ ᱟᱛᱳ ᱨᱮᱱ ᱦᱚᱲ ᱪᱮᱫ ᱠᱚ ᱢᱮᱱᱮᱫ ᱠᱟᱱᱟ, ᱚᱠᱚᱭ ᱱᱩᱭ ᱨᱚᱲᱮᱫ ᱠᱟᱱ, ᱛᱚ ᱱᱩᱭ ᱪᱮᱫ ᱢᱮᱱᱮᱫ ᱠᱟᱱᱟ? ᱟᱡ ᱵᱟᱹᱦᱩᱭ ᱜᱟᱞᱟᱛ ᱨᱮᱦᱚᱸᱭ, ᱜᱟᱞᱟᱛ ᱫᱚ ᱪᱮᱫ ᱠᱟᱱᱟ, ᱢᱟᱱᱮ ᱩᱱᱤ ᱫᱚ ᱯᱟᱹᱛᱭᱟᱹᱣ ᱠᱟᱱᱟ ᱟᱡ, ᱟᱨ ᱟᱡ ᱡᱟᱶᱟᱭ ᱫᱚ ᱵᱟᱭ ᱯᱟᱹᱛᱭᱟᱹᱣ ᱠᱟᱱᱟ᱾ ᱢᱟᱱᱮ ᱟᱡ ᱡᱟᱶᱟᱭ ᱫᱚ ᱛᱟᱦᱮᱱ ᱥᱟᱱᱟᱭᱮᱫᱮ ᱠᱟᱱᱟ ᱢᱟᱨᱮ ᱦᱚᱨᱟ ᱨᱮᱜᱮ, ᱟᱨ ᱟᱡ ᱵᱟᱹᱦᱩ ᱫᱚ ᱛᱟᱦᱮᱱ ᱥᱟᱱᱟᱭᱮᱫᱮ ᱠᱟᱱᱟ ᱱᱟᱣᱟ ᱦᱚᱨᱟ ᱨᱮ᱾ ᱛᱚ ᱯᱚᱨᱟᱢᱚᱨᱥᱚ ᱫᱚᱭ ᱦᱟᱛᱟᱣ ᱞᱮᱫ ᱜᱮᱭᱟᱭ, ᱢᱮᱱᱠᱷᱟᱱ ᱚᱸᱰᱮ ᱢᱟ ᱪᱮᱫ ᱤᱭᱟᱹᱛᱮ ᱵᱟᱝ ᱱᱚᱝᱠᱟᱱ ᱠᱟᱛᱷᱟ ᱢᱟ ᱩᱞᱞᱮᱠᱷᱚᱜ ᱠᱟᱱᱟ, ᱥᱮ ᱚᱸᱰᱮ ᱢᱟ ᱪᱮᱫ ᱦᱩᱭ ᱠᱟᱱ? ᱠᱤᱪᱷᱩ ᱯᱟᱥᱮᱡ ᱚᱱᱟ ᱛᱟᱞᱟᱨᱮ ᱯᱟᱥᱮᱡ ᱜᱚᱲᱵᱚᱲ ᱫᱚ ᱢᱮᱱᱟᱜ ᱜᱮᱭᱟ᱾ ᱟᱨ ᱵᱟᱝᱠᱷᱟᱡ ᱫᱚ ᱤᱥᱟᱹᱭ ᱦᱚᱲ ᱠᱚ ᱛᱚᱯᱟ ᱫᱟᱲᱮ ᱠᱮᱭᱟ, ᱤᱥᱟᱹᱭ ᱜᱷᱟᱨᱚᱸᱡᱽ ᱨᱮ ᱞᱮᱠᱟᱛᱮ ᱩᱱᱠᱩ ᱠᱚ ᱦᱮᱡ ᱫᱟᱲᱮ ᱠᱚᱜᱼᱟ ᱠᱚ, ᱥᱮ ᱤᱥᱟᱹᱭ ᱦᱚᱲ ᱠᱚ ᱦᱮᱡ ᱫᱟᱲᱮ ᱠᱚᱜᱼᱟ ᱠᱚ, ᱵᱩᱫᱽᱫᱷᱤ ᱜᱮᱭᱟᱱ ᱠᱚ ᱮᱢ ᱠᱮᱭᱟ ᱠᱚ, ᱵᱟᱝ ᱢᱤᱞᱩᱜ ᱞᱮᱠᱟ ᱠᱟᱛᱷᱟᱭᱮᱱᱟ᱾ ᱟᱨ ᱪᱮᱫ ᱞᱮᱠᱟᱛᱮ, ᱚᱱᱟ ᱫᱚ ᱢᱩᱪᱟᱹᱫ ᱦᱟᱸᱜ ᱵᱚᱱ ᱵᱩᱡᱷᱟᱹᱣᱟ᱾ ᱡᱟᱛᱮ ᱱᱤᱛᱚᱜ ᱟᱯᱮ ᱯᱮ ᱧᱮᱞᱮᱫ ᱠᱟᱱ ᱱᱚᱣᱟ ᱵᱷᱤᱰᱤᱭᱳ ᱨᱮ, ᱱᱤᱭᱟᱹ ᱵᱷᱤᱛᱨᱤ ᱨᱮ ᱪᱮᱫ ᱪᱤᱠᱟᱹᱜ ᱠᱟᱱᱟ ᱟᱨ ᱪᱮᱫ ᱵᱟᱝ ᱪᱤᱠᱟᱹᱜ ᱠᱟᱱᱟ, ᱟᱵᱚ ᱵᱚᱱ ᱵᱩᱡᱷᱟᱹᱣ ᱢᱟ᱾ ᱛᱚ ᱟᱡ ᱵᱟᱹᱦᱩ ᱚᱠᱟᱭ ᱨᱚᱲᱮᱫ ᱠᱟᱱ, ᱢᱤᱫ ᱦᱤᱥᱟᱹᱵ ᱞᱮᱠᱟᱛᱮ ᱯᱚᱨᱟᱢᱚᱨᱥᱚ ᱦᱟᱛᱟᱣ ᱟᱨ ᱢᱤᱫ ᱦᱤᱥᱟᱹᱵ ᱞᱮᱠᱟᱛᱮ ᱫᱚ ᱵᱟᱝ ᱦᱟᱛᱟᱣ᱾ ᱛᱚ ᱱᱚᱰᱮ ᱠᱟᱛᱷᱟ ᱨᱮ ᱞᱮᱠᱟᱛᱮ ᱟᱡ ᱨᱮᱱ ᱮᱨᱟ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱱᱩᱭ ᱫᱚ ᱜᱟᱞᱟᱛ ᱜᱮ ᱨᱚᱲ ᱠᱟᱫᱟ ᱟᱨ ᱜᱟᱞᱟᱛ ᱜᱮ ᱠᱟᱹᱢᱤ ᱠᱟᱫᱟ᱾ ᱛᱚ ᱟᱵᱚ ᱵᱚᱱ ᱵᱩᱡᱷᱟᱹᱣ ᱢᱟ, ᱱᱩᱠᱩ ᱫᱚ ᱯᱚᱨᱟᱢᱚᱨᱥᱚ ᱠᱚ ᱦᱟᱛᱟᱣ ᱞᱮᱫ ᱜᱮᱭᱟ ᱟᱨ ᱞᱟᱥ ᱨᱮᱫᱚ ᱤᱥᱟᱹᱭ ᱫᱷᱚᱨᱚᱢ ᱵᱤᱨᱩᱫᱽ ᱨᱮ ᱦᱟᱱᱟ ᱱᱚᱣᱟ ᱠᱚ ᱟᱫᱚᱯᱮᱫ ᱠᱟᱱᱟ᱾ ᱛᱚ ᱟᱨᱦᱚᱸ ᱪᱮᱫ ᱠᱟᱱᱟ, ᱫᱮᱞᱟ ᱦᱟᱱᱛᱮ ᱵᱚᱱ ᱟᱸᱡᱚᱢ ᱠᱟᱜ ᱞᱮᱜᱮ᱾ ᱞᱟᱥᱮᱨ ᱦᱟᱛᱟᱝ ᱠᱚ ᱥᱟᱝ᱾ ᱡᱚᱠᱷᱚᱱ ᱮᱨᱟ ᱛᱟᱭ ᱫᱚ ᱪᱟᱞᱟᱜ ᱠᱟᱱᱟ ᱤᱥᱟᱹᱭ ᱫᱷᱚᱨᱚᱢ ᱛᱮ ᱟᱨ ᱟᱡ ᱦᱚᱲ ᱫᱚᱭ ᱢᱟᱱᱟᱭᱮᱫᱼᱟ᱾ ᱛᱚ ᱩᱱᱤ ᱚᱱᱟ ᱵᱟᱭ ᱠᱩᱥᱤᱭᱟᱜ ᱠᱷᱟᱹᱛᱤᱨ ᱟᱡ ᱡᱤᱣᱤ ᱵᱟᱹᱛᱤ ᱪᱟᱞᱟᱣᱮᱱ ᱛᱟᱭᱟ᱾ ᱱᱚᱣᱟ ᱩᱱᱠᱩ ᱠᱚ ᱞᱟᱹᱞᱟᱹᱭ ᱠᱟᱱ ᱦᱟᱸᱜ, ᱱᱩᱠᱩ ᱫᱚ ᱚᱱᱟ ᱠᱚᱨᱮᱱ ᱦᱚᱲ ᱠᱟᱱ ᱜᱮᱭᱟ ᱠᱚ, ᱚᱱᱟ ᱮᱨᱤᱭᱟ ᱨᱮᱱ ᱥᱮ ᱚᱱᱟ ᱥᱩᱨ ᱥᱩᱯᱩᱨ ᱨᱮᱱ ᱦᱚᱲ ᱠᱟᱱᱟ ᱠᱚ᱾ ᱟᱡ ᱵᱟᱹᱦᱩ, ᱚᱠᱚᱭ ᱫᱚ ᱟᱡ ᱨᱮᱱ ᱮᱨᱟ, ᱚᱠᱚᱭ ᱯᱟᱹᱥᱤ ᱜᱮ ᱩᱱᱤ ᱨᱮᱱ ᱮᱨᱟ, ᱛᱚ ᱩᱱᱤ ᱫᱚ ᱦᱟᱯᱲᱟᱢ ᱠᱚ ᱥᱟᱶᱛᱮ ᱜᱟᱯᱟᱞ ᱢᱟᱨᱟᱣ ᱠᱟᱛᱮ ᱜᱤᱨᱡᱟᱹᱭ ᱪᱟᱞᱟᱜ ᱠᱟᱱ ᱛᱟᱦᱮᱸ ᱠᱟᱱᱟ᱾ ᱢᱩᱪᱟᱹᱫ ᱨᱮ ᱟᱵᱚ ᱵᱚᱱ ᱥᱟᱵᱟ ᱚᱠᱟᱴᱟᱜ ᱫᱚ ᱦᱟᱸᱜ ᱱᱩᱭ ᱚᱠᱟᱴᱟᱜ ᱮ ᱨᱚᱲ ᱦᱚᱪᱚᱭᱮᱫ ᱠᱟᱱ, ᱜᱟᱞᱟᱛ ᱠᱚ ᱨᱚᱲ ᱠᱟᱫᱟ ᱥᱮ ᱥᱟᱹᱦᱤ ᱠᱚ ᱨᱚᱲ ᱠᱟᱫᱟ, ᱱᱚᱣᱟ ᱫᱚᱵᱚᱱ ᱦᱩᱫᱤᱥ ᱛᱟᱞᱟᱭ ᱢᱟ᱾ ᱯᱟᱜᱽᱞᱟᱜ ᱠᱟᱱᱟ, ᱟᱯᱮ ᱦᱚᱸᱯᱮ ᱧᱮᱞᱮ ᱠᱟᱱᱟ, ᱪᱮᱫᱟᱜ ᱟᱯᱮ ᱜᱚᱲᱚ ᱥᱚᱯᱚᱦᱚᱫ ᱵᱟᱯᱮ ᱮᱢᱟ ᱠᱚ ᱠᱟᱱᱟ? ᱦᱳ, ᱮᱢ ᱟᱠᱟᱫ ᱞᱮ ᱟᱹᱰᱤ ᱜᱟᱱ, ᱟᱹᱰᱤ ᱜᱟᱱ ᱞᱮ ᱮᱢ ᱟᱠᱟᱫᱼᱟ᱾ ᱱᱚᱜᱼᱚᱭ ᱟᱞᱮ ᱧᱤᱫᱟᱹ ᱱᱩᱭ ᱛᱤᱨᱮ ᱯᱟᱜᱽᱞᱟᱭᱮᱱᱟ, ᱧᱤᱫᱟᱹ ᱟᱞᱮ ᱟᱹᱛᱩ ᱦᱚᱲ ᱵᱟᱞᱮ ᱡᱟᱹᱯᱤᱫ ᱫᱟᱲᱮ ᱟᱠᱟᱫᱼᱟ᱾ ᱠᱤᱱᱛᱩ ᱟᱹᱰᱤ ᱜᱟᱱ ᱥᱚᱦᱚᱡᱳᱜᱽ ᱟᱠᱟᱫ ᱠᱚᱣᱟᱞᱮ, ᱦᱚᱨᱦᱚ ᱟᱠᱟᱫ ᱠᱚᱣᱟᱞᱮ, ᱱᱩᱭ ᱯᱟᱜᱽᱞᱟᱜᱼᱟ, ᱦᱩᱨᱤᱭᱟᱭ, ᱟᱞᱮ ᱞᱮ ᱦᱤᱡᱩᱜᱼᱟ, ᱴᱚᱨᱪ ᱢᱚᱨᱪ ᱠᱚ ᱞᱟᱭᱤᱴ ᱠᱟᱛᱮ ᱞᱮ ᱦᱤᱡᱩᱜᱼᱟ, ᱧᱮᱞᱮᱭᱟᱞᱮ᱾ ᱩᱱᱤ ᱪᱮᱫ ᱨᱚᱲᱟᱜ ᱠᱟᱱᱟ? ᱟᱞᱮ ᱫᱚᱞᱮ ᱜᱚᱲᱚᱣᱟᱭ ᱠᱟᱱ ᱜᱮᱭᱟ ᱟᱨ ᱞᱮ ᱦᱚᱸᱜᱼᱚᱭ ᱞᱮ ᱦᱤᱡᱩᱜ ᱠᱟᱱ ᱜᱮᱭᱟᱞᱮ, ᱥᱩᱨᱩᱜ ᱠᱟᱱ ᱜᱮᱭᱟᱞᱮ, ᱢᱮᱱᱠᱷᱟᱱ ᱟᱞᱮ ᱡᱚᱛᱚᱣᱟᱜ ᱜᱮᱞᱮ ᱜᱚᱲᱚᱜ ᱠᱟᱱᱟ᱾ ᱧᱤᱫᱟᱹ ᱧᱩᱛ ᱨᱮ ᱥᱮ ᱡᱟᱦᱟᱸ ᱛᱤᱱ ᱨᱮᱜᱮ ᱟᱞᱮ ᱡᱚᱛᱚᱣᱟᱜ ᱞᱮ ᱜᱚᱲᱚᱜ ᱠᱟᱱᱟ᱾ ᱛᱚ ᱫᱮᱞᱟ ᱱᱤᱛᱚᱜ ᱫᱚ ᱟᱠᱚ ᱜᱷᱟᱨᱚᱸᱡᱽ ᱨᱮᱱ ᱵᱚᱱ, ᱟᱡ ᱵᱟᱹᱦᱩᱣᱟᱜ ᱢᱚᱪᱟ ᱠᱷᱚᱱ ᱵᱚᱱ ᱱᱤᱛᱚᱜ ᱵᱚᱱ ᱟᱸᱡᱚᱢ ᱞᱮᱜᱮ, ᱡᱩᱫᱤ ᱜᱚᱲᱚ ᱟᱠᱟᱫ ᱠᱚᱣᱟ ᱠᱚ ᱥᱮ ᱵᱟᱝ᱾ ᱱᱩᱠᱩ ᱢᱟᱠᱚ ᱨᱚᱲ ᱦᱚᱪᱚᱭᱮᱫ ᱠᱟᱱ ᱜᱚᱲᱚ ᱟᱠᱟᱫ ᱠᱚᱣᱟ ᱠᱚ, ᱧᱤᱫᱟᱹ ᱧᱩᱛ ᱨᱮᱦᱚᱸ ᱠᱚ ᱦᱤᱡᱩᱜ ᱠᱟᱱ ᱛᱟᱦᱮᱸ ᱠᱟᱱᱟ ᱠᱚ ᱟᱨ ᱯᱩᱨᱟᱹ ᱜᱚᱲᱚ ᱠᱚ ᱧᱟᱢ ᱠᱟᱫᱟ ᱠᱚ᱾ ᱢᱮᱱᱠᱷᱟᱱ ᱟᱡ ᱵᱟᱹᱦᱩ ᱪᱮᱫ ᱨᱚᱲᱟ? ᱚᱱᱟ ᱥᱩᱨ ᱥᱩᱯᱩᱨ ᱨᱮᱱ ᱦᱚᱲ ᱠᱚ ᱢᱮᱱᱮᱫ ᱠᱟᱱᱟ, ᱜᱚᱲᱚ ᱟᱠᱟᱫ ᱠᱚ ᱜᱮᱭᱟᱞᱮ ᱟᱨ ᱞᱮ ᱦᱤᱡᱩᱜ ᱠᱟᱱ ᱜᱮᱭᱟ ᱧᱤᱫᱟᱹ ᱧᱩᱛ ᱨᱮᱦᱚᱸ ᱥᱮ ᱡᱟᱦᱟᱸ ᱛᱤᱱ ᱨᱮᱜᱮ, ᱢᱮᱱᱠᱷᱟᱱ ᱡᱚᱛᱚᱣᱟᱜ ᱜᱚᱲᱚ ᱠᱚ ᱧᱟᱢ ᱠᱟᱫᱟ ᱟᱞᱮ ᱴᱷᱮᱡ ᱠᱷᱚᱡ ᱫᱚ᱾ ᱢᱮᱱᱠᱷᱟᱱ ᱟᱡ ᱵᱟᱹᱦᱩ ᱪᱮᱫ ᱨᱚᱲᱟ? ᱫᱮᱞᱟ ᱟᱡ ᱵᱟᱹᱦᱩᱣᱟᱜ ᱢᱚᱪᱟ ᱠᱷᱚᱡ ᱵᱚᱱ ᱟᱸᱡᱚᱢ ᱞᱮᱜᱮ ᱱᱤᱛᱚᱜ ᱫᱚ᱾ ᱟᱨ ᱛᱤᱱᱟᱹᱜ ᱟᱹᱛᱩ ᱦᱚᱲ ᱦᱚᱸᱭ ᱦᱮᱡ ᱟᱢᱟ? ᱟᱨ ᱱᱩᱠᱩ ᱵᱟᱠᱚ ᱦᱤᱡᱩᱜ ᱠᱟᱱᱟ᱾ ᱤᱧᱤᱡ ᱜᱤᱫᱽᱨᱟᱹ ᱜᱮ ᱱᱤᱱ ᱢᱟᱨᱟᱝ ᱦᱟᱯᱟᱭ ᱟᱹᱜᱩ ᱠᱮᱜᱼᱟ, ᱢᱟᱫ ᱦᱟᱯᱟ, ᱟᱫᱚ ᱚᱱᱟ ᱫᱟᱨᱮ ᱵᱩᱴᱟᱹ ᱨᱮᱞᱮ ᱫᱟᱞ ᱠᱮᱜᱼᱟ᱾ ᱛᱚ ᱱᱚᱰᱮ ᱵᱚᱱ ᱦᱩᱫᱤᱥ ᱢᱟ, ᱟᱡ ᱵᱟᱹᱦᱩ ᱪᱮᱫ ᱨᱚᱲᱮᱫ ᱠᱟᱱᱟ? ᱟᱹᱛᱩ ᱦᱚᱲ ᱛᱤᱱᱟᱹᱜ ᱮ ᱦᱮᱡ ᱟᱢᱟ, ᱢᱮᱱᱠᱷᱟᱱ ᱨᱚᱲ ᱞᱚᱜᱮ ᱞᱚᱜᱮ ᱫᱚ ᱵᱟᱠᱚ ᱦᱤᱡᱩᱜ ᱠᱟᱱᱟ᱾ ᱟᱨ ᱦᱤᱡᱩᱜ ᱨᱮᱦᱚᱸ ᱛᱤᱱᱟᱹᱜ ᱜᱟᱱ ᱦᱚᱲ ᱠᱚ ᱦᱤᱡᱩᱜᱼᱟ᱾ ᱛᱚ ᱚᱱᱟ ᱧᱮᱞᱛᱮ ᱤᱧ ᱨᱮᱱ ᱜᱤᱫᱽᱨᱟᱹ ᱫᱚ ᱟᱨ ᱟᱡ ᱨᱮᱱ ᱜᱤᱫᱽᱨᱟᱹ ᱫᱚ ᱦᱮᱡ ᱠᱟᱛᱮ ᱚᱠᱟᱴᱟᱜ ᱫᱟᱨᱮ ᱨᱮ ᱩᱱᱤ ᱟᱡ ᱡᱟᱶᱟᱭ ᱫᱮᱡ ᱟᱠᱟᱱ ᱛᱟᱦᱮᱸ ᱠᱟᱱ ᱪᱚᱴ ᱩᱞ ᱫᱟᱨᱮ ᱨᱮ, ᱩᱞ ᱫᱟᱨᱮ ᱵᱩᱴᱟᱹ ᱨᱮ ᱩᱱᱤ ᱫᱚᱭ ᱫᱟᱞ ᱠᱮᱫᱟᱭ ᱟᱨ ᱦᱟᱹᱱᱤ ᱫᱚᱭ ᱯᱷᱮᱰ ᱮᱱᱟᱭ᱾ ᱛᱚ ᱱᱚᱰᱮ ᱵᱚᱱ ᱦᱩᱫᱤᱥ ᱢᱟ, ᱴᱚᱞᱟ ᱨᱮᱱ ᱦᱚᱲ ᱥᱮ ᱚᱱᱟ ᱥᱩᱨ ᱥᱩᱯᱩᱨ ᱨᱮᱱ ᱦᱚᱲ ᱫᱚ ᱵᱟᱠᱚ ᱜᱚᱲᱚ ᱟᱠᱟᱫ ᱠᱚᱣᱟ ᱧᱮᱞᱚᱜ ᱞᱮᱠᱟᱛᱮ᱾ ᱛᱚ ᱱᱩᱭ ᱨᱚᱲᱮᱫ ᱠᱟᱱᱟ, ᱛᱤᱱᱟᱹᱜ ᱮ ᱜᱚᱲᱚ ᱟᱢᱟ, ᱵᱟᱠᱚ ᱦᱤᱡᱩᱜ ᱠᱟᱱᱟ, ᱚᱱᱮ ᱚᱱᱠᱟ ᱚᱱᱟ ᱠᱟᱛᱷᱟᱭ ᱨᱚᱲᱮᱫ ᱠᱟᱱᱟ᱾ ᱢᱮᱱᱠᱷᱟᱱ ᱤᱧᱟᱹᱜ ᱠᱟᱛᱷᱟ ᱫᱚ ᱵᱟᱝ ᱠᱟᱱᱟ, ᱚᱱᱟ ᱫᱚ ᱱᱩᱭᱟᱜ ᱠᱟᱛᱷᱟ ᱠᱟᱱᱟ᱾ ᱛᱚ ᱟᱡ ᱨᱮᱱ ᱵᱟᱵᱟ ᱦᱚᱲ ᱚᱱᱟ ᱩᱞ ᱫᱟᱨᱮ ᱨᱮ ᱫᱮᱡ ᱟᱠᱟᱱᱟ, ᱛᱚ ᱩᱱ ᱥᱚᱢᱚᱭ ᱦᱚᱦᱚ ᱠᱮᱫᱟᱭ, ᱩᱱ ᱥᱚᱢᱚᱭ ᱦᱚᱲ ᱵᱟᱠᱚ ᱦᱤᱡᱩᱜ ᱠᱟᱱᱟ᱾ ᱛᱚ ᱵᱟᱠᱚ ᱦᱤᱡᱩᱜ ᱠᱟᱱᱟ, ᱛᱚ ᱟᱡ ᱨᱮᱱ ᱜᱤᱫᱽᱨᱟᱹ ᱜᱮ ᱦᱮᱡ ᱠᱟᱛᱮ ᱚᱱᱟ ᱩᱞ ᱫᱟᱨᱮ ᱵᱩᱴᱟᱹᱭ ᱫᱟᱞ ᱠᱮᱫᱟ, ᱛᱚᱵᱮ ᱭᱟᱱᱮ ᱟᱡ ᱵᱟᱵᱟ ᱦᱚᱲ ᱫᱚᱭ ᱯᱷᱮᱰ ᱟᱠᱟᱱ ᱛᱟᱭᱟ᱾ ᱛᱚ ᱱᱚᱰᱮ ᱵᱚᱱ ᱦᱩᱫᱤᱥ ᱢᱟ, ᱟᱵᱚ ᱫᱚ ᱪᱤᱠᱟ ᱱᱩᱠᱩ ᱫᱚᱠᱚ ᱴᱷᱟᱴᱴᱟᱭᱮᱫ ᱵᱚᱱᱟ ᱥᱮ ᱪᱮᱫ? ᱠᱟᱛᱷᱟ ᱜᱮ ᱵᱟᱝ ᱡᱩᱨᱤᱜ ᱠᱟᱱ᱾ ᱜᱷᱟᱱᱮ ᱚᱱᱟ ᱥᱩᱨ ᱥᱩᱯᱩᱨ ᱨᱮᱱ ᱦᱚᱲ ᱫᱚ ᱪᱮᱫ ᱠᱚ ᱢᱮᱱᱫᱟ? ᱟᱞᱮ ᱞᱮ ᱜᱚᱲᱚᱜ ᱠᱟᱱ ᱜᱮᱭᱟ ᱧᱤᱫᱟᱹ ᱧᱩᱛ ᱨᱮᱦᱚᱸ ᱡᱟᱦᱟᱸ ᱛᱤᱱ ᱨᱮᱜᱮ᱾ ᱟᱨ ᱱᱩᱭ ᱟᱡ ᱨᱮᱱ ᱟᱭᱳ ᱦᱚᱲ ᱫᱚ ᱪᱮᱫ ᱢᱮᱱᱫᱟ? ᱴᱚᱞᱟ ᱨᱮᱱ ᱦᱚᱲ ᱫᱚ ᱛᱤᱱᱟᱹᱜ ᱜᱟᱱᱮ ᱦᱮᱡ ᱟᱢᱟ? ᱵᱟᱠᱚ ᱦᱤᱡᱩᱜ ᱠᱟᱱᱟ᱾ ᱚᱱᱟ ᱠᱟᱛᱷᱟᱭ ᱨᱚᱲᱮᱫ ᱠᱟᱱᱟ᱾ ᱟᱫᱚ ᱱᱚᱰᱮ ᱵᱟᱝ ᱡᱩᱨᱤᱜ ᱠᱟᱱᱟ ᱠᱟᱛᱷᱟ ᱪᱮᱫᱟᱜ? ᱟᱫᱚ ᱚᱠᱟ ᱞᱮᱠᱟᱛᱮ ᱟᱵᱚ ᱵᱚ ᱢᱮᱱ ᱫᱟᱲᱮ ᱠᱮᱭᱟ ᱡᱮ ᱥᱟᱹᱨᱤᱜᱮ ᱱᱩᱠᱩ ᱫᱚ ᱤᱥᱟᱹᱭ ᱫᱷᱚᱨᱚᱢ ᱨᱮ ᱥᱮᱱ ᱠᱟᱛᱮ ᱦᱟᱱᱟ ᱱᱚᱣᱟ, ᱥᱮ ᱚᱠᱟ ᱞᱮᱠᱟᱛᱮ ᱟᱵᱚ ᱫᱚᱵᱚ ᱩᱱᱠᱩ ᱵᱚᱱ ᱵᱚᱫᱱᱟᱢ ᱫᱟᱲᱮ ᱠᱮᱠᱚᱣᱟ? ᱛᱚ ᱱᱚᱰᱮ ᱧᱮᱞᱚᱜ ᱠᱟᱱᱟ ᱵᱚᱫᱱᱟᱢ ᱫᱚ ᱚᱠᱚᱭ ᱴᱷᱮᱱ ᱠᱷᱚᱱ ᱵᱚᱞᱚᱜ ᱠᱟᱱᱟ, ᱚᱠᱚᱭ ᱴᱷᱮᱱ ᱫᱚ ᱵᱟᱝ᱾ ᱢᱮᱱᱠᱷᱟᱱ ᱴᱚᱞᱟ ᱨᱮᱱ ᱦᱚᱲ ᱡᱚᱛᱚ ᱜᱮᱠᱚ ᱥᱤᱫᱷᱟ ᱥᱤᱫᱷᱤ ᱜᱮᱭᱟ, ᱢᱚᱡᱽ ᱜᱮᱭᱟ ᱠᱚ, ᱜᱷᱟᱨᱚᱸᱡᱽ ᱨᱮᱜᱮ ᱜᱚᱲᱵᱚᱲ ᱢᱮᱱᱟᱜᱼᱟ᱾ ᱢᱮᱱᱠᱷᱟᱱ ᱫᱷᱚᱨᱚᱢ ᱵᱟᱵᱚᱫ ᱨᱮᱫᱚ ᱜᱚᱲᱵᱚᱲ ᱵᱟᱹᱱᱩᱜᱼᱟ᱾ ᱪᱮᱫᱟᱜ ᱡᱮ ᱱᱩᱭ ᱟᱭᱟᱜ ᱢᱚᱪᱟ ᱠᱷᱚᱱ ᱵᱚᱱ ᱟᱸᱡᱚᱢ ᱛᱤᱭᱳᱜ ᱠᱮᱫᱟ, ᱴᱚᱞᱟ ᱨᱮᱱ ᱦᱚᱲ ᱪᱮᱫ ᱠᱚ ᱢᱮᱱᱫᱟ ᱟᱨ ᱟᱡ ᱪᱮᱫ ᱮ ᱨᱚᱲ ᱮᱫᱟ᱾ ᱟᱨᱦᱚᱸ ᱦᱟᱱᱛᱮ ᱪᱮᱫ ᱠᱟᱱᱟ, ᱫᱮᱞᱟ ᱦᱟᱱᱛᱮ ᱵᱚᱱ ᱟᱸᱡᱚᱢ ᱠᱟᱜ ᱞᱮᱜᱮ᱾ ᱱᱩᱭ ᱵᱚᱸᱜᱟ ᱛᱟᱞᱟ ᱯᱚᱨᱮ ᱛᱟᱭᱚᱢ ᱛᱮᱠᱤᱱ ᱞᱟᱹᱭᱮᱫᱼᱟ ᱡᱮ ᱵᱟᱝᱟ, ᱟᱹᱞᱤᱧ ᱤᱥᱟᱹᱭ ᱫᱷᱚᱨᱢᱚ ᱞᱤᱧ ᱦᱟᱛᱟᱣᱟ᱾ ᱟᱫᱚ ᱤᱱᱟᱹᱠᱷᱟᱱ ᱟᱞᱮ ᱠᱚ ᱴᱚᱞᱟ ᱦᱚᱲ ᱡᱚᱛᱚ ᱦᱚᱲ ᱦᱮᱡ ᱠᱟᱛᱮ ᱨᱚᱯᱚᱲ ᱜᱚᱴᱟᱭᱮᱱᱟᱞᱮ᱾ ᱨᱚᱯᱚᱲ ᱜᱚᱴᱟ ᱠᱟᱛᱮ ᱡᱮ ᱥᱟᱹᱨᱤᱜᱮ ᱤᱥᱟᱹᱭ ᱫᱷᱚᱨᱢᱚ ᱵᱤᱱ ᱦᱟᱛᱟᱣ ᱠᱟᱜᱼᱟ ᱥᱮ ᱠᱷᱟᱹᱞᱤ? ᱵᱟᱝᱟ, ᱪᱟᱞᱟᱣ ᱜᱮᱞᱮ ᱪᱟᱞᱟᱣ ᱠᱟᱱᱟ, ᱡᱮ ᱵᱟᱞᱮ ᱦᱟᱛᱟᱣ ᱠᱟᱜᱼᱟ ᱫᱷᱚᱨᱚᱢ ᱫᱚ᱾ ᱴᱚᱞᱟ ᱨᱮᱱ ᱦᱚᱲ ᱠᱚ ᱠᱩᱞᱤ ᱠᱮᱫᱮᱭᱟ, ᱚᱱᱟ ᱜᱷᱟᱨᱚᱸᱡᱽ ᱨᱮᱠᱚ ᱢᱮᱢᱮᱱᱥᱟ ᱠᱮᱫᱟ, ᱥᱟᱹᱨᱤᱜᱮ ᱩᱱᱠᱩ ᱤᱥᱟᱹᱭ ᱫᱷᱚᱨᱚᱢ ᱠᱚ ᱦᱟᱛᱟᱣ ᱠᱟᱫᱟ ᱥᱮ ᱪᱮᱫ? ᱛᱚ ᱱᱚᱣᱟ ᱠᱟᱛᱷᱟ ᱠᱚ ᱠᱩᱞᱤ ᱠᱮᱫᱮ ᱠᱷᱟᱡ, ᱛᱚ ᱱᱩᱭ ᱫᱚ ᱨᱚᱲ ᱠᱮᱫᱟᱭ, ᱟᱞᱮ ᱫᱚ ᱤᱥᱟᱹᱭ ᱫᱷᱚᱨᱚᱢ ᱫᱚ ᱵᱟᱞᱮ ᱟᱯᱱᱟᱨ ᱠᱟᱫᱟ ᱥᱮ ᱤᱥᱟᱹᱭ ᱫᱷᱚᱨᱚᱢ ᱫᱚ ᱵᱟᱞᱮ ᱥᱮᱱ ᱩᱛᱟᱹᱨ ᱠᱟᱱᱟ, ᱢᱮᱱᱠᱷᱟᱱ ᱟᱞᱮ ᱫᱚ ᱥᱤᱨᱤᱯ ᱜᱤᱨᱡᱟᱹ ᱜᱮᱞᱮ ᱥᱮᱱ ᱟᱠᱟᱱᱟ᱾ ᱛᱚ ᱚᱱᱠᱟᱱ ᱠᱟᱛᱷᱟ ᱱᱩᱭ ᱟᱭᱳ ᱦᱚᱲᱮ ᱨᱚᱲᱮᱫ ᱠᱟᱱᱟ᱾ ᱟᱨ ᱱᱩᱠᱩ ᱫᱚ ᱠᱷᱟᱹᱞᱤ ᱜᱤᱨᱡᱟᱹ ᱜᱮᱠᱚ ᱥᱮᱱᱚᱜ ᱠᱟᱱ ᱛᱟᱦᱮᱸ ᱠᱟᱱᱟ, ᱟᱨ ᱤᱱᱟᱹ ᱠᱷᱚᱡ ᱮᱴᱟᱜ ᱫᱚ ᱞᱮᱱᱫᱮᱱ ᱜᱮ ᱵᱟᱹᱱᱩᱜᱼᱟ, ᱥᱮ ᱩᱱᱠᱩ ᱫᱚ ᱵᱟᱠᱚ ᱴᱚᱞᱟ ᱢᱤᱫ ᱟᱠᱟᱱ ᱛᱟᱦᱮᱸ ᱠᱟᱱᱟ᱾ ᱢᱮᱱᱠᱷᱟᱱ ᱴᱚᱞᱟ ᱢᱤᱫ ᱦᱚᱲ ᱫᱚᱠᱚ ᱵᱟᱝ ᱠᱟᱱᱟ᱾ ᱛᱚ ᱱᱚᱰᱮ ᱵᱚᱱ ᱦᱩᱫᱤᱥ ᱠᱟᱜ ᱢᱟ, ᱱᱩᱠᱩ ᱫᱚ ᱥᱤᱨᱤᱯ ᱜᱤᱨᱡᱟᱹ ᱜᱮᱠᱚ ᱪᱟᱞᱟᱜ ᱠᱟᱱᱟ᱾ ᱪᱮᱫᱟᱜ ᱡᱮ ᱢᱟᱸᱰᱮᱨ ᱢᱤᱫ ᱞᱮᱱ ᱠᱷᱟᱡ ᱫᱚ ᱴᱚᱞᱟ ᱨᱮᱱ ᱦᱚᱲ ᱠᱤᱱ ᱞᱮᱠᱷᱟᱜᱼᱟ᱾ ᱱᱩᱭ ᱫᱚ ᱪᱮᱫ ᱞᱮᱠᱟᱛᱮ ᱤᱥᱟᱹᱭ ᱦᱚᱲ ᱫᱚᱭ ᱞᱮᱠᱷᱟᱭᱮᱱᱟ? ᱵᱟᱭ ᱞᱮᱠᱷᱟᱣ ᱠᱟᱱᱟ᱾ ᱛᱚ ᱟᱵᱚ ᱵᱚᱱ ᱦᱩᱫᱤᱥ ᱠᱟᱜ ᱢᱟ, ᱱᱩᱭ ᱫᱚᱭ ᱢᱟᱨᱮ ᱦᱚᱨᱟ ᱨᱮᱱ ᱠᱟᱱ ᱜᱮᱭᱟ᱾ ᱛᱚ ᱦᱟᱱᱛᱮ ᱪᱮᱫ ᱞᱮᱠᱟ ᱠᱟᱱᱟ, ᱫᱮᱞᱟ ᱵᱚᱱ ᱟᱸᱡᱚᱢ ᱠᱟᱜ ᱞᱮᱜᱮ᱾ ᱛᱮᱦᱮᱧ ᱤᱥᱟᱹᱭ ᱫᱷᱚᱨᱚᱢ ᱪᱟᱞᱟᱣ ᱠᱟᱛᱮ ᱟᱹᱰᱤ ᱢᱟᱨᱟᱝ ᱫᱷᱳᱠᱟ ᱠᱚ ᱧᱟᱢ ᱠᱮᱜᱼᱟ, ᱵᱟᱭ ᱵᱮᱥ ᱞᱮᱱᱟ᱾ ᱤᱧ ᱦᱚᱸ ᱱᱚᱣᱟ ᱜᱤᱧ ᱨᱚᱲᱟ, ᱢᱟᱱᱮ ᱤᱧ ᱢᱟᱨᱮ ᱫᱷᱚᱨᱚᱢ ᱨᱮ ᱥᱮᱱ ᱠᱟᱛᱮ ᱵᱟᱹᱧ ᱵᱮᱥ ᱞᱮᱱᱟ᱾ ᱛᱚ ᱦᱩᱭᱱᱟ ᱛᱚ? ᱛᱚ ᱱᱚᱝᱠᱟ ᱜᱮ ᱡᱩᱫᱤ ᱟᱵᱚ ᱢᱤᱫᱴᱟᱜ ᱫᱷᱚᱨᱚᱢ ᱵᱚᱱ ᱢᱮᱛᱟᱜᱼᱟ ᱫᱷᱳᱠᱟ, ᱫᱷᱳᱠᱟ, ᱚᱱᱟ ᱢᱟᱸᱰᱮᱨ ᱨᱮᱱ ᱠᱟᱱᱟᱭ ᱥᱮ ᱵᱟᱝ ᱠᱟᱱᱟᱭ, ᱚᱱᱟ ᱴᱚᱞᱟ ᱨᱮᱱ ᱦᱚᱲ ᱠᱟᱱᱟᱭ ᱥᱮ ᱵᱟᱝ ᱠᱟᱱᱟᱭ, ᱥᱮ ᱩᱱᱤ ᱜᱤᱨᱡᱟᱹᱭ ᱪᱟᱞᱟᱜ ᱠᱟᱱ ᱫᱚ ᱪᱮᱫ ᱩᱱᱤ ᱫᱚ ᱚᱱᱟ ᱴᱚᱞᱟ ᱨᱮᱱ ᱦᱚᱲᱮ ᱞᱮᱠᱷᱟᱭᱮᱱᱟ ᱥᱮ ᱢᱟᱸᱰᱮᱨ ᱢᱤᱫ ᱱᱟᱭ? ᱛᱚ ᱱᱩᱭ ᱥᱩᱵᱨᱚᱛ ᱠᱩᱢᱟᱨ ᱪᱮᱫ ᱮ ᱢᱮᱱᱮᱫ ᱠᱟᱱᱟ? ᱵᱟᱭ ᱵᱮᱥ ᱞᱮᱱᱟ ᱚᱸᱰᱮ᱾ ᱜᱤᱨᱡᱟᱹ ᱛᱮ ᱵᱮᱥ ᱟᱹᱱᱤᱡ ᱜᱮ ᱵᱚᱞᱮ ᱩᱱᱤ ᱫᱚ ᱴᱚᱞᱟ ᱨᱮᱱ ᱦᱚᱲᱮ ᱞᱮᱠᱷᱟᱜ ᱠᱟᱱᱟ ᱥᱮ ᱢᱟᱸᱰᱮᱨ ᱨᱮᱱ ᱦᱚᱲᱮ ᱞᱮᱠᱷᱟᱜ ᱠᱟᱱᱟ? ᱛᱚ ᱜᱤᱨᱡᱟᱹ ᱫᱚ ᱠᱷᱟᱹᱞᱤ ᱪᱟᱞᱟᱣ ᱜᱮᱠᱚ ᱪᱟᱞᱟᱜᱼᱟ, ᱢᱮᱱᱠᱷᱟᱱ ᱴᱚᱞᱟ ᱫᱚ ᱵᱟᱠᱚ ᱴᱚᱞᱟ ᱢᱤᱫ ᱦᱟᱛᱟᱲ ᱠᱚᱣᱟ᱾ ᱛᱚ ᱚᱱᱟᱨᱮ ᱡᱚᱛᱚᱣᱟᱜ ᱠᱚ ᱪᱮᱫ ᱪᱟᱵᱟᱭᱟ, ᱟᱠᱚ ᱫᱚᱠᱚ ᱵᱤᱱᱛᱤ ᱯᱨᱟᱨᱛᱷᱚᱱᱟ ᱠᱚ ᱪᱮᱫ ᱪᱟᱵᱟᱭᱟ᱾ ᱨᱳᱢᱟᱱ ᱠᱮᱛᱷᱚᱞᱤᱠ ᱨᱮ ᱞᱮᱠᱟᱛᱮ ᱩᱱᱤ ᱫᱚ ᱵᱚᱪᱷᱚᱨ ᱫᱤᱱ ᱜᱟᱱ ᱦᱟᱹᱵᱤᱡ ᱩᱱᱤ ᱫᱚ ᱯᱩᱨᱟᱹ ᱠᱚ ᱪᱮᱫ ᱟᱭᱟ᱾ ᱟᱨ ᱡᱚᱛᱚᱣᱟᱜ ᱦᱩᱠᱩᱢ ᱥᱮ ᱜᱤᱨᱡᱟᱹ ᱨᱮᱭᱟᱜ ᱟᱹᱱ ᱟᱹᱨᱤ ᱱᱤᱛᱤ ᱱᱤᱭᱚᱢ ᱠᱚ ᱪᱮᱫ ᱠᱚ ᱡᱚᱛᱚ ᱩᱱᱤ ᱠᱚ ᱪᱮᱫ ᱟᱭᱟ, ᱯᱩᱨᱟᱹ ᱩᱱᱠᱩ ᱠᱚ ᱪᱮᱫ ᱟᱠᱚᱣᱟ ᱚᱱᱟ ᱜᱷᱟᱨᱚᱸᱡᱽ ᱨᱮᱱ ᱠᱚ᱾ ᱛᱚᱵᱮ ᱭᱟᱱᱮ ᱩᱱᱠᱩ ᱠᱚ ᱵᱟᱯᱛᱤᱥᱢᱟ ᱠᱚᱣᱟ, ᱟᱨ ᱛᱚᱵᱮ ᱭᱟᱱᱮ ᱩᱱᱠᱩ ᱫᱚᱠᱚ ᱢᱟᱸᱰᱮᱨ ᱢᱤᱫ ᱠᱚᱣᱟ, ᱢᱮᱱᱠᱷᱟᱱ ᱜᱤᱨᱡᱟᱹ ᱫᱚᱠᱚ ᱥᱮᱱ ᱦᱟᱛᱟᱲᱚᱜ ᱜᱮᱭᱟ᱾ ᱛᱚ ᱚᱱᱠᱟᱱ ᱠᱟᱛᱷᱟ ᱠᱟᱱᱟ᱾ ᱛᱚ ᱤᱥᱟᱹᱭ ᱫᱷᱚᱨᱚᱢ ᱨᱮ ᱦᱮᱡ ᱠᱟᱛᱮ, ᱛᱚ ᱤᱥᱟᱹᱭ ᱫᱷᱚᱨᱚᱢ ᱨᱮ ᱥᱮᱱ ᱠᱟᱛᱮ ᱵᱩᱜᱤ ᱟᱹᱱᱤᱡ ᱜᱮ ᱵᱚᱞᱮ ᱢᱟᱸᱰᱮᱨ ᱢᱤᱫ, ᱟᱨ ᱵᱟᱭ ᱵᱮᱥ ᱞᱮᱱᱛᱮ ᱚᱱᱟ ᱫᱚ ᱫᱷᱳᱠᱟ᱾ ᱚᱠᱟ ᱞᱮᱠᱟ ᱫᱷᱳᱠᱟ ᱵᱚᱱ ᱢᱮᱛᱟᱜ ᱠᱟᱱᱟ ᱱᱚᱣᱟ ᱫᱚ? ᱪᱮᱫ ᱞᱮᱠᱟᱱ ᱫᱷᱳᱠᱟ ᱵᱚᱱ ᱢᱮᱛᱟᱣᱟᱜ ᱠᱟᱱᱟ? ᱛᱚ ᱦᱟᱱᱛᱮ ᱪᱮᱫ ᱞᱮᱠᱟ ᱠᱟᱱᱟ? ᱩᱱᱤ ᱵᱮᱥ ᱠᱟᱱᱟ ᱥᱮ ᱵᱟᱭ ᱵᱮᱥ ᱠᱟᱱᱟ? ᱱᱩᱭ ᱥᱩᱵᱨᱚᱛ ᱠᱩᱢᱟᱨᱮ ᱢᱮᱱᱮᱫ ᱠᱟᱱᱟ ᱵᱟᱭ ᱵᱮᱥ ᱞᱮᱱᱟ᱾ ᱥᱮ ᱟᱡ ᱨᱮᱱ ᱟᱭᱳ ᱦᱚᱲ ᱜᱮ, ᱚᱠᱚᱭ ᱫᱚ ᱯᱟᱹᱥᱤ ᱜᱚᱡ ᱠᱟᱱ, ᱩᱱᱤ ᱨᱮᱱ ᱟᱭᱳ ᱦᱚᱲ ᱪᱮᱫ ᱨᱚᱲᱟ ᱟᱨ ᱟᱡ ᱨᱮᱱ ᱜᱤᱫᱽᱨᱟᱹ ᱩᱱᱤ ᱪᱮᱫ ᱨᱚᱲᱟ? ᱛᱚ ᱩᱱᱠᱩ ᱠᱚᱣᱟᱜ ᱠᱟᱛᱷᱟ ᱵᱚᱱ ᱟᱸᱡᱚᱢᱟ᱾ ᱥᱩᱵᱨᱚᱛ ᱠᱩᱢᱟᱨᱮ ᱨᱚᱲᱮᱫ ᱠᱟᱱ ᱵᱟᱭ ᱵᱮᱥ ᱞᱮᱱᱟ, ᱛᱚ ᱡᱩᱨᱤᱜ ᱠᱟᱱᱟ ᱥᱮ ᱵᱟᱝ ᱠᱚ ᱡᱩᱨᱤᱜ ᱠᱟᱱᱟ? ᱫᱮᱞᱟ ᱚᱱᱟ ᱵᱚᱱ ᱧᱮᱞ ᱧᱚᱜ ᱠᱟᱜ ᱞᱮᱜᱮ᱾ ᱯᱟᱜᱽᱞᱟ ᱫᱚ ᱯᱟᱜᱽᱞᱟ ᱞᱮᱱ ᱛᱟᱦᱮᱸᱫ ᱜᱮ᱾ ᱦᱳᱭ, ᱯᱟᱜᱽᱞᱟ ᱞᱮᱱᱟ ᱥᱚᱛᱚ ᱨᱮᱜᱮ᱾ ᱟᱫᱚ ᱵᱮᱥ ᱤᱫᱤ ᱞᱮᱱ ᱛᱟᱦᱮᱸᱫ ᱮ, ᱵᱮᱥ ᱫᱚ᱾ ᱡᱟᱦᱟᱸᱭ ᱜᱚᱡ ᱮᱱᱟ ᱩᱱᱤ ᱦᱚᱯᱚᱱᱟᱜ ᱠᱟᱛᱷᱟ ᱵᱚᱱ ᱦᱟᱛᱟᱣᱟ᱾ ᱪᱮᱫ ᱛᱟᱢ ᱧᱩᱛᱩᱢ? ᱥᱟᱠᱞᱟ ᱦᱮᱢᱵᱨᱚᱢ᱾ ᱯᱟᱜᱽᱞᱟ ᱫᱚ ᱵᱮᱥ ᱞᱮᱱ ᱛᱟᱦᱮᱸᱫ? ᱦᱳᱭ, ᱵᱮᱥ ᱫᱚ ᱵᱮᱥ ᱞᱮᱱ ᱛᱟᱦᱮᱸᱫ᱾ ᱛᱤᱱᱟᱹᱜ ᱵᱮᱥ ᱞᱮᱱᱟ? ᱛᱤᱱᱟᱹᱜ ᱯᱟᱨᱥᱮᱱᱴ? ᱚᱱᱠᱟ ᱵᱟᱹᱧ ᱵᱟᱰᱟᱭ᱾ ᱵᱮᱥ ᱞᱮᱱ ᱛᱟᱦᱮᱸᱫ, ᱱᱚᱣᱟ ᱡᱟᱦᱮᱨ ᱠᱚ ᱪᱟᱞᱟᱣ ᱞᱮᱱᱟ, ᱦᱮᱡ ᱮᱱᱟ ᱵᱮᱥ ᱜᱮ, ᱱᱟᱯᱟᱭ ᱜᱮ᱾ ᱰᱩᱵᱟᱝ ᱞᱮᱱᱟ ᱯᱮ ᱥᱮ? ᱵᱟᱝᱟ, ᱵᱟᱝᱟ᱾ ᱵᱟᱠᱚ ᱰᱩᱵᱟᱝ, ᱵᱟᱠᱚ ᱰᱩᱵᱟᱝ᱾ ᱱᱚᱰᱮ ᱵᱚᱱ ᱟᱸᱡᱚᱢᱮᱫ ᱠᱟᱱᱟ ᱵᱟᱠᱚ ᱵᱟᱯᱛᱤᱥᱢᱟᱣ ᱠᱟᱱᱟ᱾ ᱛᱚ ᱱᱩᱠᱩ ᱫᱚ ᱚᱠᱟ ᱞᱮᱠᱟᱛᱮ ᱢᱟᱸᱰᱮᱨ ᱨᱮᱱ ᱦᱚᱲ ᱠᱚ ᱞᱮᱠᱷᱟᱭᱮᱱᱟ? ᱛᱚ ᱚᱠᱟ ᱞᱮᱠᱟᱛᱮ ᱱᱩᱠᱩ ᱫᱚ ᱴᱚᱞᱟ ᱨᱮᱱ ᱦᱚᱲ ᱠᱚ ᱞᱮᱠᱷᱟᱜ ᱠᱟᱱᱟ? ᱵᱟᱠᱚ ᱞᱮᱠᱷᱟᱜᱼᱟ᱾ ᱪᱮᱫᱟᱜ ᱡᱮ ᱵᱟᱯᱛᱤᱥᱢᱟ ᱵᱟᱠᱚ ᱧᱟᱢ ᱠᱟᱫᱟ᱾ ᱛᱚ ᱱᱩᱠᱩ ᱫᱚ ᱥᱤᱨᱤᱯ ᱜᱤᱨᱡᱟᱹ ᱜᱮᱠᱚ ᱪᱟᱞᱟᱜ ᱠᱟᱱᱟ, ᱢᱮᱱᱠᱷᱟᱱ ᱱᱩᱠᱩ ᱫᱚ ᱴᱚᱞᱟ ᱢᱤᱫ ᱦᱚᱲ ᱫᱚᱠᱚ ᱵᱟᱝ ᱠᱟᱱᱟ᱾ ᱛᱚ ᱟᱵᱚ ᱵᱚᱱ ᱵᱩᱡᱷᱟᱹᱣ ᱠᱮᱫᱟ ᱱᱚᱰᱮ ᱵᱟᱯᱛᱤᱥᱢᱟ ᱦᱚᱲ ᱫᱚᱠᱚ ᱵᱟᱝ ᱠᱟᱱᱟ, ᱢᱟᱸᱰᱮᱨ ᱢᱤᱫ ᱦᱚᱲ ᱫᱚᱠᱚ ᱵᱟᱝ ᱠᱟᱱᱟ, ᱥᱤᱨᱤᱯ ᱜᱤᱨᱡᱟᱹ ᱜᱮᱠᱚ ᱪᱟᱞᱟᱜ ᱠᱟᱱ ᱛᱟᱦᱮᱸ ᱠᱟᱱᱟ᱾ ᱛᱚ ᱱᱚᱰᱮ ᱵᱚᱱ ᱦᱩᱫᱤᱥ ᱢᱟ ᱟᱵᱚ, ᱥᱩᱵᱨᱚᱛ ᱠᱩᱢᱟᱨ ᱚᱠᱟᱭ ᱨᱚᱲ ᱞᱮᱫ ᱟᱨ ᱟᱡ ᱵᱟᱹᱦᱩ ᱚᱠᱚᱭ ᱫᱚ ᱩᱱᱤ ᱯᱟᱹᱥᱤ ᱜᱚᱡ ᱠᱟᱱ ᱩᱱᱤ ᱨᱮᱱ ᱮᱨᱟ ᱛᱟᱭ ᱟᱨ ᱟᱡ ᱨᱮᱱ ᱠᱚᱲᱟ, ᱛᱚ ᱩᱱᱠᱤᱱ ᱪᱮᱫ ᱠᱤᱱ ᱨᱚᱲ ᱠᱮᱫᱟ? ᱱᱩᱠᱤᱱ ᱠᱤᱱ ᱨᱚᱲ ᱠᱮᱫ, ᱱᱩᱠᱤᱱᱟᱜ ᱠᱟᱛᱷᱟ ᱫᱚ ᱵᱟᱱᱟ ᱦᱚᱲᱟᱜ ᱜᱮ ᱡᱩᱨᱤᱭᱮᱱᱟ, ᱵᱮᱥ ᱞᱮᱱ ᱜᱮᱭᱟᱭ, ᱱᱟᱯᱟᱭ ᱞᱮᱱ ᱜᱮᱭᱟᱭ ᱟᱨ ᱢᱚᱡᱽ ᱞᱮᱱ ᱜᱮᱭᱟᱭ᱾ ᱵᱟᱱᱟ ᱦᱚᱲ ᱠᱤᱱ ᱨᱚᱲᱮᱫ ᱠᱟᱱᱟ ᱱᱤᱭᱟᱹ ᱠᱟᱛᱷᱟ ᱜᱮ, ᱵᱮᱥ ᱞᱮᱱ ᱜᱮᱭᱟᱭ, ᱱᱟᱯᱟᱭ ᱞᱮᱱ ᱜᱮᱭᱟᱭ᱾ ᱛᱚ ᱥᱩᱵᱨᱚᱛ ᱠᱩᱢᱟᱨᱮ ᱨᱚᱲᱮᱫ ᱠᱟᱱ, ᱫᱷᱳᱠᱟ ᱧᱟᱢᱚᱜ ᱠᱟᱱᱟ, ᱫᱷᱳᱠᱟ ᱧᱟᱢᱚᱜ ᱠᱟᱱᱟ, ᱚᱸᱰᱮ ᱥᱮᱱ ᱠᱟᱛᱮ ᱨᱮᱦᱚᱸ ᱵᱟᱠᱚ ᱵᱮᱥᱚᱜ ᱠᱟᱱᱟ, ᱵᱟᱠᱚ ᱵᱮᱥᱚᱜ ᱠᱟᱱᱟ᱾ ᱱᱚᱣᱟ ᱫᱚ ᱱᱩᱭ ᱥᱩᱵᱨᱚᱛ ᱠᱩᱢᱟᱨᱮ ᱨᱚᱲᱮᱫ ᱠᱟᱱᱟ᱾ ᱟᱨ ᱱᱩᱠᱤᱱ ᱠᱤᱱ ᱨᱚᱲᱮᱫ ᱠᱟᱱ, ᱱᱟᱯᱟᱭ ᱞᱮᱱ ᱜᱮᱭᱟᱭ, ᱵᱮᱥ ᱞᱮᱱ ᱜᱮᱭᱟᱭ᱾ ᱛᱚ ᱱᱚᱰᱮ ᱠᱟᱛᱷᱟ ᱪᱮᱫᱟᱜ ᱵᱟᱝ ᱡᱩᱨᱤᱜ ᱠᱟᱱᱟ? ᱛᱚ ᱱᱚᱰᱮ ᱟᱵᱚ ᱪᱮᱫ ᱵᱚᱱ ᱢᱮᱛᱟᱣᱟᱜᱼᱟ? ᱪᱮᱫᱟᱜ ᱡᱮ ᱥᱩᱵᱨᱚᱛᱮ ᱨᱚᱲᱮᱫ ᱠᱟᱱ ᱟᱨ ᱱᱩᱠᱤᱱ ᱠᱤᱱ ᱨᱚᱲᱮᱫ ᱠᱟᱱ ᱵᱟᱝ ᱡᱩᱨᱤᱜ ᱠᱟᱱᱟ᱾ ᱟᱨ ᱩᱱᱠᱩ ᱠᱚ ᱛᱮᱦᱮᱧ ᱡᱩᱫᱤ ᱠᱷᱨᱤᱥᱴᱟᱱ ᱫᱷᱚᱨᱚᱢ ᱠᱚ ᱪᱟᱞᱟᱜ ᱠᱟᱱ ᱠᱷᱟᱱ ᱫᱚ, ᱟᱨ ᱩᱱᱠᱩ ᱚᱲᱟᱜ ᱨᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱠᱟᱛᱷᱟ ᱱᱚᱰᱮ ᱵᱚᱱ ᱧᱮᱞᱮᱫ ᱛᱟᱦᱮᱸᱫ, ᱟᱠᱚᱨᱮᱱ ᱵᱚᱸᱜᱟ ᱵᱩᱨᱩ ᱠᱚ ᱵᱟᱝ ᱠᱚ ᱯᱮᱨᱮᱡ ᱩᱢᱟᱹᱲᱮᱫ ᱠᱚᱣᱟ, ᱚᱱᱟ ᱠᱚ ᱵᱟᱵᱚᱫ ᱛᱮᱜᱮ ᱛᱮᱦᱮᱧ ᱱᱚᱝᱠᱟᱱᱟᱜ ᱜᱷᱚᱴᱚᱱ ᱦᱩᱭᱩᱜ ᱠᱟᱱᱟ᱾ ᱢᱤᱫ ᱥᱮᱨᱢᱟ ᱨᱮ ᱢᱚᱬᱮ ᱛᱩᱨᱩᱭ ᱦᱚᱲ ᱜᱚᱡ ᱫᱚ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱥᱩᱵᱨᱚᱛ ᱠᱩᱢᱟᱨ ᱪᱮᱫ ᱢᱮᱱᱮᱫ ᱠᱟᱱᱟ? ᱢᱤᱫ ᱥᱮᱨᱢᱟ ᱨᱮ ᱢᱚᱬᱮ ᱛᱩᱨᱩᱭ ᱦᱚᱲ ᱠᱚ ᱜᱚᱡᱚᱜ ᱠᱟᱱᱟ᱾ ᱵᱟᱝ ᱫᱚ ᱤᱥᱟᱹᱭ ᱫᱷᱚᱨᱚᱢ ᱨᱮ ᱦᱮᱡ ᱠᱟᱛᱮ ᱜᱮ ᱩᱱᱟᱹᱜ ᱫᱚᱠᱚ ᱜᱚᱡᱚᱜ ᱠᱟᱱ, ᱵᱟᱝ ᱫᱚ ᱞᱟᱦᱟ ᱢᱟᱨᱮ ᱥᱚᱢᱟᱡᱽ ᱨᱮ ᱛᱟᱦᱮᱸ ᱠᱟᱛᱮ ᱨᱮᱦᱚᱸ ᱠᱚ ᱜᱚᱡ ᱵᱟᱲᱟᱣ ᱟᱠᱟᱱ, ᱵᱟᱝ ᱫᱚ ᱤᱥᱟᱹᱭ ᱫᱷᱚᱨᱚᱢ ᱨᱮ ᱦᱮᱡ ᱠᱟᱛᱮ ᱜᱮ ᱯᱟᱸᱪ ᱪᱷᱚ ᱡᱚᱱ ᱦᱚᱲ ᱫᱚᱠᱚ ᱜᱚᱡᱚᱜ ᱠᱟᱱ, ᱵᱟᱝ ᱫᱚ ᱞᱟᱦᱟ ᱠᱷᱚᱱ ᱦᱚᱸᱠᱚ ᱜᱚᱡᱚᱜ ᱠᱟᱱ ᱛᱟᱦᱮᱸ ᱠᱟᱱᱟ᱾ ᱛᱚ ᱱᱩᱭ ᱨᱚᱲᱮᱫ ᱠᱟᱱᱟ ᱢᱤᱫ ᱵᱚᱪᱷᱚᱨ ᱛᱮᱜᱮ ᱯᱟᱸᱪ ᱪᱷᱚ ᱡᱚᱱ ᱦᱚᱲ ᱠᱚ ᱜᱚᱡ ᱮᱱᱟ᱾ ᱯᱟᱜᱽᱞᱟ ᱞᱮᱱ ᱛᱟᱦᱮᱸᱫ᱾ ᱛᱤᱱᱟᱹᱜ ᱫᱤᱱ ᱦᱩᱭᱱᱟ? ᱵᱟᱝ, 3 ᱪᱟᱸᱫᱚ ᱜᱟᱱᱮ ᱦᱩᱭ ᱞᱮᱱᱟ᱾ ᱛᱚ ᱱᱚᱰᱮ ᱟᱡ ᱨᱮᱱ ᱟᱭᱳ ᱦᱚᱲ ᱪᱮᱫ ᱢᱮᱱᱮᱫ ᱠᱟᱱᱟ? ᱯᱟᱜᱽᱞᱟ ᱞᱮᱱᱟᱭ᱾ ᱟᱨ ᱛᱤᱱᱟᱹᱜ ᱫᱤᱱᱮ ᱯᱟᱜᱽᱞᱟ ᱞᱮᱱᱟ? 3 ᱪᱟᱸᱫᱚ ᱫᱤᱱᱮ ᱯᱟᱜᱽᱞᱟ ᱠᱟᱛᱮ ᱮ ᱦᱩᱭ ᱟᱠᱟᱱ ᱛᱟᱦᱮᱸ ᱠᱟᱱᱟ᱾ ᱢᱟᱱᱮ ᱥᱟᱵ ᱠᱟᱜ ᱵᱚᱱ ᱯᱟᱜᱽᱞᱟ ᱠᱟᱛᱮ ᱩᱱᱤ ᱫᱚ 3 ᱪᱟᱸᱫᱚᱭ ᱦᱩᱭ ᱠᱟᱱᱟ᱾ ᱵᱮᱥ ᱱᱟᱭ, ᱟᱨ ᱵᱮᱥ ᱮᱱ ᱠᱷᱟᱡ ᱫᱚ ᱩᱱᱤ ᱫᱚ ᱜᱩᱱᱟᱹᱱ ᱱᱟᱭ ᱡᱮ ᱤᱧ ᱫᱚ ᱮᱴᱟᱜ ᱫᱷᱚᱨᱚᱢ ᱛᱤᱧ ᱪᱟᱞᱟᱜ ᱠᱟᱱᱟ, ᱱᱤᱡᱮᱨ ᱫᱷᱚᱨᱚᱢ ᱵᱟᱹᱜᱤ ᱠᱟᱛᱮ᱾ ᱟᱨ ᱱᱚᱣᱟ ᱞᱮᱠᱟ ᱛᱮᱜᱮ ᱩᱱᱤ ᱫᱚ ᱟᱡ ᱵᱟᱹᱦᱩ ᱢᱟ ᱮᱴᱟᱜ ᱫᱷᱚᱨᱚᱢ ᱟᱨ ᱟᱡ ᱢᱟ ᱮᱴᱟᱜ ᱫᱷᱚᱨᱚᱢ, ᱵᱟᱹᱠᱤᱱ ᱡᱩᱨᱤᱜ ᱠᱟᱱᱛᱮ ᱟᱨ ᱟᱡ ᱨᱮᱱ ᱵᱟᱵᱟ ᱦᱚᱲ ᱫᱚᱭ ᱯᱟᱹᱥᱤ ᱜᱚᱡ ᱮᱱᱟ᱾ ᱛᱚ ᱱᱚᱰᱮ ᱵᱚᱱ ᱦᱩᱫᱤᱥ ᱢᱟ, ᱯᱟᱜᱽᱞᱟ ᱠᱟᱛᱮ 3 ᱪᱟᱸᱫᱚ ᱜᱮ ᱦᱩᱭ ᱠᱟᱱᱟ, ᱛᱟᱨᱯᱚᱨᱮ ᱩᱱᱤ ᱜᱚᱡ ᱠᱟᱱᱟ᱾ 3 ᱪᱟᱸᱫᱚ ᱞᱟᱦᱟ ᱨᱮ ᱩᱱ ᱥᱚᱢᱚᱭ ᱫᱚ ᱤᱥᱟᱹᱭ ᱫᱷᱚᱨᱚᱢ ᱨᱮᱠᱚ ᱛᱟᱦᱮᱸ ᱠᱟᱱᱟ᱾ ᱟᱡ ᱵᱟᱹᱦᱩᱭ ᱴᱷᱟᱴᱴᱟ ᱠᱟᱱᱟ ᱥᱮ ᱥᱩᱵᱨᱚᱛ ᱠᱩᱢᱟᱨᱮ ᱴᱷᱟᱴᱴᱟ ᱠᱟᱱᱟᱭ? ᱱᱩᱠᱩ ᱤᱥᱟᱹᱭᱟᱜ ᱢᱟᱱᱰᱮᱨ ᱨᱮ, ᱜᱤᱨᱡᱟᱹ ᱨᱮ ᱪᱟᱞᱟᱜ ᱞᱟᱹᱜᱤᱫ ᱛᱮ ᱯᱟᱜᱽᱞᱟ ᱠᱷᱚᱱ ᱮᱦᱚᱵ ᱠᱟᱛᱮ ᱱᱤᱛ ᱦᱟᱹᱵᱤᱡ ᱛᱮ ᱛᱤᱱᱟᱹᱜ ᱪᱟᱸᱫᱚᱭ ᱞᱟᱹᱭ ᱠᱮᱫᱟ? ᱩᱱᱟᱹᱜ ᱰᱷᱮᱨ ᱦᱚᱲ ᱠᱚ ᱜᱚᱡᱚᱜᱼᱟ, ᱯᱟᱸᱪ ᱪᱷᱚ ᱡᱚᱱ ᱦᱚᱲ ᱠᱚ ᱜᱚᱡᱚᱜᱼᱟ ᱥᱩᱵᱨᱚᱛ ᱠᱩᱢᱟᱨᱟᱜ ᱨᱚᱲ ᱞᱮᱠᱟᱛᱮ᱾ ᱛᱚ ᱚᱱᱮ ᱚᱱᱠᱟ ᱠᱚ ᱯᱞᱟᱱᱮᱫ ᱠᱟᱱᱟ ᱱᱩᱠᱩ ᱦᱚᱲ᱾ ᱟᱨ ᱞᱟᱥᱴ ᱨᱮᱫᱚ ᱟᱵᱚ ᱤᱥᱟᱹᱭ ᱦᱚᱲ ᱠᱚ ᱫᱳᱥᱤᱭᱮᱫ ᱵᱚᱱᱟ ᱦᱟᱱᱟ ᱱᱚᱣᱟ᱾ ᱢᱚᱬᱮ ᱦᱚᱲ ᱥᱮ ᱛᱩᱨᱩᱭ ᱦᱚᱲ ᱠᱚ ᱜᱚᱡ ᱮᱱᱟ᱾ ᱢᱤᱫ ᱥᱮᱨᱢᱟ ᱱᱚᱣᱟ ᱵᱚᱨᱥᱚ ᱨᱮᱜᱮ ᱟᱠᱚ ᱚᱲᱟᱜ ᱵᱷᱤᱛᱤᱨ ᱫᱚ ᱛᱩᱨᱩᱭ ᱦᱚᱲ ᱜᱮᱠᱚ ᱜᱚᱡ ᱮᱱᱟ᱾ ᱢᱤᱫ ᱥᱮᱨᱢᱟ ᱵᱷᱤᱛᱤᱨ? ᱦᱮᱸ, ᱢᱤᱫ ᱥᱮᱨᱢᱟ ᱵᱷᱤᱛᱤᱨ᱾ ᱢᱤᱫ ᱥᱮᱨᱢᱟ ᱵᱷᱤᱛᱨᱤ ᱨᱮ ᱛᱩᱨᱩᱭ ᱡᱚᱱ ᱦᱚᱲ ᱠᱚ ᱜᱚᱡᱚᱜ ᱫᱚ ᱥᱚᱢᱵᱷᱚᱵᱚᱱᱟ ᱢᱮᱱᱟᱜ ᱜᱮᱭᱟ, ᱢᱟᱱᱮ ᱜᱚᱡᱚᱜ ᱠᱟᱱ ᱜᱮᱭᱟ ᱠᱚ᱾ ᱢᱮᱱᱠᱷᱟᱱ ᱤᱥᱟᱹᱭ ᱨᱮ ᱵᱚᱞᱚ ᱠᱟᱛᱮ ᱛᱤᱱᱟᱹᱜ ᱫᱤᱱᱮ ᱦᱩᱭ ᱠᱟᱱᱟ ᱱᱩᱭ? ᱛᱤᱱᱟᱹᱜ ᱪᱟᱸᱫᱚ ᱠᱚ ᱦᱩᱭ ᱠᱟᱱᱟ? ᱢᱮᱱᱠᱷᱟᱱ ᱱᱩᱠᱩ ᱠᱚ ᱨᱚᱲᱮᱫ ᱠᱟᱱᱟ ᱢᱤᱫ ᱵᱚᱪᱷᱚᱨ ᱨᱮ ᱱᱤᱱᱟᱹᱜ ᱦᱚᱲ ᱫᱚᱠᱚ ᱜᱚᱡ ᱮᱱᱟ᱾ ᱟᱨ ᱞᱟᱦᱟ ᱫᱚ ᱢᱟᱨᱮ ᱥᱚᱢᱟᱡᱽ ᱨᱮᱠᱚ ᱜᱚᱡ ᱠᱟᱱᱟ, ᱟᱨ ᱱᱟᱣᱟ ᱥᱚᱢᱟᱡᱽ ᱨᱮᱫᱚ ᱢᱤᱫ ᱦᱚᱲ ᱜᱮ ᱯᱟᱹᱥᱤ ᱜᱚᱡ ᱠᱟᱱᱟ᱾ ᱢᱮᱱᱠᱷᱟᱱ ᱵᱮᱥ ᱫᱚ ᱵᱮᱥ ᱞᱮᱱ ᱜᱮᱭᱟᱭ᱾ ᱢᱮᱱᱠᱷᱟᱱ ᱟᱡ ᱵᱟᱹᱦᱩ ᱫᱚ ᱤᱥᱟᱹᱭ ᱫᱷᱚᱨᱚᱢᱮ ᱥᱟᱯᱚᱨᱴᱟᱜ ᱠᱟᱱᱟ ᱟᱨ ᱟᱡ ᱫᱚ ᱤᱥᱟᱹᱭ ᱫᱷᱚᱨᱚᱢ ᱵᱟᱭ ᱥᱟᱯᱚᱨᱴᱟᱜ ᱠᱟᱱᱟ᱾ ᱚᱱᱟ ᱠᱟᱛᱷᱟ ᱵᱟᱝ ᱡᱩᱨᱤᱜ ᱠᱟᱱᱛᱮ ᱟᱡ ᱡᱟᱶᱟᱭ ᱫᱚ ᱯᱟᱹᱥᱤ ᱜᱚᱡ ᱮᱱᱟ᱾ ᱛᱚ ᱟᱵᱚ ᱵᱚᱱ ᱦᱩᱫᱤᱥ ᱢᱟ, ᱟᱵᱚ ᱠᱚ ᱛᱟᱞᱟᱨᱮ ᱚᱠᱟ ᱞᱮᱠᱟᱱ ᱦᱚᱲ ᱠᱚ ᱦᱤᱡᱩᱜ ᱠᱟᱱᱟ ᱟᱨ ᱠᱚ ᱞᱟᱹᱭ ᱵᱩᱡᱷᱟᱹᱣ ᱵᱚᱱ ᱠᱟᱱᱟ, ᱟᱨ ᱥᱮᱥ ᱢᱮᱥ ᱨᱮᱫᱚ ᱤᱥᱟᱹᱭ ᱫᱷᱚᱨᱚᱢ ᱠᱚ ᱵᱚᱫᱱᱟᱢᱮᱫ ᱠᱟᱱᱟ, ᱫᱷᱳᱠᱟ ᱠᱚ ᱢᱮᱛᱟ ᱵᱚᱱ ᱠᱟᱱᱟ᱾ ᱤᱥᱟᱹᱭ ᱫᱷᱚᱨᱚᱢ ᱨᱮ ᱪᱟᱞᱟᱜ ᱦᱚᱲ ᱫᱚ ᱫᱷᱳᱠᱟ ᱠᱟᱱᱟ ᱠᱚ, ᱪᱤᱠᱟ ᱠᱟᱱᱟ ᱠᱚ, ᱤᱥᱟᱹᱭ ᱠᱷᱚᱱ ᱩᱰᱩᱠ ᱦᱚᱪᱚ ᱵᱚᱱ ᱞᱟᱹᱜᱤᱫ ᱛᱮ ᱱᱩᱠᱩ ᱠᱚ ᱜᱚᱴᱟᱭᱮᱫ ᱠᱟᱱᱟ᱾ ᱟᱫᱚ ᱢᱟᱹᱥᱤ ᱨᱮᱱ ᱵᱤᱥᱣᱟᱹᱥᱤ ᱠᱚ, ᱛᱮᱦᱮᱧ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱱᱩᱠᱩ ᱦᱚᱲ ᱠᱚ ᱴᱷᱮᱱ ᱫᱚ ᱟᱵᱚ ᱫᱚ ᱡᱟᱣᱜᱮ ᱥᱚᱱᱛᱚᱨ ᱟᱨ ᱡᱚᱜᱟᱣ ᱨᱟᱠᱷᱟ ᱵᱚᱱ ᱛᱟᱦᱮᱱ ᱢᱟ ᱵᱟᱲᱮ᱾ ᱮᱱᱛᱮ ᱱᱩᱠᱩ ᱠᱚ ᱱᱚᱝᱠᱟ ᱠᱚ ᱵᱮᱵᱚᱦᱟᱨᱟ ᱟᱵᱚ ᱠᱚ ᱛᱟᱞᱟᱨᱮ, ᱢᱮᱱᱠᱷᱟᱱ ᱟᱵᱚ ᱦᱩᱥᱤᱭᱟᱹᱨ ᱟᱨ ᱡᱚᱜᱟᱲ ᱨᱮ ᱵᱟᱵᱚᱱ ᱛᱟᱦᱮᱸ ᱞᱮᱱ ᱠᱷᱟᱡ ᱡᱤᱥᱩ ᱢᱟᱹᱥᱤ ᱠᱷᱚᱡ ᱵᱚᱱ ᱯᱷᱟᱨᱟᱠᱚᱜᱼᱟ ᱟᱨ ᱡᱤᱥᱩ ᱢᱟᱹᱥᱤ ᱵᱚᱱ ᱵᱟᱝᱮᱭᱟ᱾ ᱟᱨ ᱡᱤᱥᱩ ᱢᱟᱹᱥᱤ ᱵᱚᱱ ᱵᱟᱝ ᱞᱮᱠᱷᱟᱡ ᱛᱚ ᱟᱵᱚ ᱚᱠᱟᱴᱟᱜ ᱵᱟᱯᱛᱤᱥᱢᱟ ᱵᱚᱱ ᱧᱟᱢ ᱠᱟᱜ, ᱚᱱᱟ ᱫᱚ ᱡᱟᱦᱟᱸ ᱛᱤᱱᱟᱹᱜ ᱮᱢ ᱜᱮᱫ ᱜᱷᱟᱣ ᱨᱮᱦᱚᱸ, ᱡᱟᱦᱟᱸ ᱛᱤᱱᱟᱹᱜ ᱚᱱᱟᱢ ᱡᱚᱨᱚᱭ ᱨᱮᱦᱚᱸ, ᱢᱟᱭᱟᱢᱮᱢ ᱤᱭᱟᱹᱭ ᱨᱮᱦᱚᱸ, ᱪᱚᱰᱚᱨ ᱨᱮᱦᱚᱸᱢ, ᱯᱩᱡᱟᱹᱭ ᱨᱮᱦᱚᱸᱢ, ᱮᱱᱨᱮᱦᱚᱸ ᱵᱟᱝᱜᱮ ᱵᱟᱧᱪᱟᱣᱟ᱾ ᱯᱮᱱᱮ ᱢᱤᱫ ᱤᱥᱥᱚᱨ ᱧᱩᱛᱩᱢ ᱛᱮ ᱵᱟᱯᱛᱤᱥᱢᱟᱢ ᱧᱟᱢ ᱟᱠᱟᱫ, ᱱᱚᱣᱟ ᱵᱟᱯᱛᱤᱥᱢᱟ ᱪᱷᱟᱯ ᱫᱚ ᱵᱟᱝ ᱚᱪᱚᱜᱚᱜᱼᱟ᱾ ᱱᱚᱣᱟ ᱫᱚ ᱤᱧ ᱞᱟᱦᱟᱨᱤᱧ ᱞᱟᱹᱭ ᱟᱵᱚᱱ ᱠᱟᱱᱟ᱾ ᱥᱮ ᱡᱟᱦᱟᱸ ᱛᱤᱱᱟᱹᱜ ᱟᱢᱮᱢ ᱵᱤᱫᱤᱱᱚᱜ, ᱥᱟᱹᱨᱤ ᱫᱷᱚᱨᱚᱢ ᱥᱮ ᱥᱟᱨᱱᱟ ᱛᱮᱢ ᱪᱟᱞᱟᱜ, ᱮᱱᱦᱚᱸ ᱚᱱᱟ ᱵᱟᱯᱛᱤᱥᱢᱟ ᱪᱷᱟᱯ, ᱚᱠᱟ ᱵᱟᱯᱛᱤᱥᱢᱟ ᱛᱮᱢ ᱵᱟᱯᱛᱤᱥᱢᱟ ᱦᱚᱪᱚ ᱟᱠᱟᱱ, ᱱᱚᱣᱟ ᱫᱚ ᱵᱟᱝ ᱢᱮᱴᱟᱜ ᱜᱮᱭᱟ᱾ ᱟᱨ ᱚᱱᱟ ᱜᱮ ᱦᱟᱸᱜ ᱢᱤᱫ ᱫᱤᱱ ᱦᱤᱞᱳᱜ ᱫᱚ ᱵᱤᱪᱟᱹᱨᱟᱭ᱾ ᱟᱢ ᱡᱚᱠᱷᱚᱱᱮᱢ ᱜᱚᱡᱚᱜᱼᱟ, ᱜᱚᱡ ᱛᱟᱭᱱᱚᱢ ᱨᱮ ᱚᱱᱟᱭ ᱵᱤᱪᱟᱹᱨᱟᱭ᱾ ᱛᱚ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾